ᱡᱚᱦᱟᱨ ᱥᱟᱱᱟᱢ ᱠᱚ᱾ ᱡᱟᱦᱟᱸ ᱞᱮᱠᱟ ᱥᱠᱨᱤᱱ ᱨᱮᱯᱮ ᱧᱮᱞ ᱫᱟᱲᱮᱭᱟᱭ ᱠᱟᱱᱟ, ᱟᱵᱚ ᱥᱟᱞᱟᱜ ᱢᱮᱱᱟᱜ ᱟᱠᱟᱫᱮᱭᱟ ᱵᱷᱩᱵᱮᱱᱫᱚᱨ ᱜᱚᱢᱠᱮ᱾ ᱟᱨ ᱡᱟᱦᱟᱸ ᱞᱮᱠᱟ ᱛᱷᱟᱢᱵᱱᱮᱞ ᱧᱮᱞ ᱠᱟᱛᱮ ᱯᱮ ᱵᱟᱲᱟᱭ ᱫᱟᱲᱮᱭᱟᱫ ᱜᱮᱭᱟ ᱫᱚ, ᱛᱮᱦᱮᱧ ᱵᱚ ᱜᱟᱞᱢᱟᱨᱟᱣᱟ, ᱱᱤᱛᱚᱝ ᱵᱚ ᱜᱟᱞᱢᱟᱨᱟᱣᱟ ᱱᱩᱭ ᱚᱱᱛᱚᱨᱡᱟᱢᱤ ᱢᱤᱥᱨᱚ, ᱢᱤᱫᱴᱟᱝ ᱟᱹᱫᱤᱵᱟᱹᱥᱤ ᱵᱤᱨᱳᱫᱷᱤ, ᱟᱹᱫᱤᱵᱟᱹᱥᱤᱭᱟᱜ ᱯᱟᱹᱨᱥᱤ ᱪᱤᱠᱤ ᱵᱤᱨᱳᱫᱷᱤ ᱚᱱᱛᱚᱨᱡᱟᱢᱤ ᱢᱤᱥᱨᱚ, ᱡᱟᱦᱟᱸ 31 ᱛᱟᱹᱨᱤᱠᱷ ᱚᱞ ᱮ ᱪᱷᱟᱯᱟ ᱞᱮᱜᱼᱟ᱾ ᱟᱨ ᱚᱱᱟᱨᱮ ᱱᱚᱝᱠᱟᱭ ᱫᱚᱨᱥᱟᱣ ᱞᱮᱜᱼᱟ ᱫᱚ, ᱟᱹᱫᱤᱵᱟᱹᱥᱤ ᱢᱤᱫᱴᱟᱝ ᱱᱤᱪᱚ ᱦᱚᱲ ᱠᱟᱱᱟ ᱠᱚ, ᱟᱠᱚᱣᱟᱜ ᱡᱟᱦᱟᱸ ᱜᱮ ᱪᱤᱠᱤ ᱵᱮᱱᱟᱜ ᱠᱟᱱᱟ ᱪᱮ, ᱢᱟᱱᱮ ᱢᱟᱲᱟᱝ ᱥᱮᱫ ᱞᱟᱦᱟ ᱤᱫᱤᱜ ᱠᱟᱱᱟ, ᱱᱚᱣᱟ ᱠᱚ ᱡᱟᱛᱮ ᱵᱚᱱᱫ ᱠᱟᱛᱮᱫ, ᱩᱲᱤᱭᱟᱹ ᱪᱤᱠᱤ ᱛᱮ ᱠᱚ, ᱱᱚᱝᱠᱟ ᱢᱤᱫᱴᱟᱝ ᱫᱚᱨᱥᱟᱣ ᱞᱮᱜᱼᱟᱭ᱾ ᱟᱨ ᱢᱤᱫᱴᱟᱝ ᱱᱚᱝᱠᱟᱱ ᱥᱚᱵᱫᱚ ᱦᱚᱸᱭ ᱞᱟᱜᱟᱣ ᱞᱮᱜᱼᱟ ᱫᱚ, ᱢᱤᱫᱴᱟᱝ ᱩᱫᱵᱷᱚᱴ, ᱩᱫᱵᱷᱚᱴ ᱥᱚᱵᱫᱚ ᱠᱚ ᱢᱮᱱᱮᱜᱼᱟ ᱩᱲᱤᱭᱟᱹ ᱛᱮ᱾ ᱚᱱᱟ ᱢᱤᱫᱴᱟᱝ ᱯᱟᱜᱚᱲᱟᱢᱤ ᱥᱚᱵᱫᱚ ᱠᱟᱱᱟ᱾ ᱟᱵᱚ ᱡᱟᱦᱟᱸ ᱱᱚᱣᱟ ᱢᱟᱲᱟᱝ ᱥᱮᱫ ᱵᱚ ᱞᱟᱦᱟᱭᱟ, ᱪᱮ ᱪᱤᱠᱤ ᱠᱚ ᱟᱵᱚᱨᱮᱱ ᱯᱚᱱᱰᱤᱛ ᱠᱚᱠᱚ ᱚᱰᱚᱠ ᱠᱮᱭᱟ, ᱟᱹᱫᱤᱵᱟᱹᱥᱤ ᱨᱤᱱ ᱟᱞᱟᱜᱽ ᱟᱞᱟᱜᱽ ᱯᱚᱱᱰᱤᱛ ᱠᱚ, ᱠᱮᱵᱚᱞ ᱟᱵᱚᱨᱮᱱ ᱢᱟ ᱜᱩᱨᱩ ᱜᱚᱢᱠᱮ ᱟᱨ ᱯᱚᱨᱟᱝ ᱪᱤᱠᱤ ᱨᱤᱱ ᱞᱟᱠᱷᱚ ᱵᱚᱫᱨᱟ, ᱯᱚᱱᱰᱤᱛ ᱞᱟᱠᱷᱚ ᱵᱚᱫᱨᱟ, ᱱᱩᱠᱩ ᱢᱤᱫᱴᱟᱝ ᱯᱟᱜᱚᱲᱟᱢᱤ ᱢᱮᱱᱛᱮ ᱫᱚᱥ ᱠᱮᱫ ᱠᱚᱣᱟ᱾ ᱩᱫᱵᱷᱚᱴ ᱠᱟᱹᱢᱤ ᱛᱟᱠᱚ, ᱚᱵᱟᱥᱛᱚᱵ, ᱚᱵᱟᱥᱛᱚᱵ ᱠᱟᱹᱢᱤ᱾ ᱚᱱᱟ ᱤᱫᱤ ᱠᱟᱛᱮ ᱜᱮᱵᱚ ᱜᱟᱞᱢᱟᱨᱟᱣᱟ᱾ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱵᱷᱩᱵᱮᱱᱫᱨᱚ ᱢᱟᱨᱰᱤ᱾ ᱟᱨ ᱜᱚᱢᱠᱮ, ᱥᱤᱫᱷᱟᱹ ᱠᱩᱠᱞᱤ ᱞᱤᱧ ᱫᱚᱦᱚᱭᱟ ᱟᱹᱵᱤᱱ ᱴᱷᱮᱱ, ᱪᱮᱫ ᱵᱤᱱ ᱢᱮᱱᱟ, ᱢᱤᱫᱴᱟᱝ ᱵᱟᱵᱽᱲᱮ ᱱᱚᱝᱠᱟᱭ ᱨᱚᱲ ᱢᱟᱸᱜᱟ ᱞᱮᱫ ᱵᱚᱱᱟ, ᱩᱱᱤ ᱦᱚᱸ ᱯᱚᱫᱽᱢᱚᱥᱨᱤ᱾ ᱥᱟᱱᱟᱢ ᱠᱚ ᱡᱚᱦᱟᱨ᱾ ᱛᱮᱦᱮᱧ ᱱᱚᱣᱟ ᱡᱟᱦᱟᱸ ᱦᱚ ᱥᱟᱱᱛᱟᱲᱤ ᱱᱤᱭᱩᱡᱽ ᱨᱮ ᱡᱟᱦᱟᱸᱭ ᱜᱮ ᱥᱟᱵᱥᱠᱨᱟᱭᱵᱟᱨ ᱠᱚ ᱟᱨ ᱥᱟᱶᱛᱮ ᱡᱟᱦᱟᱸᱭ ᱜᱮ ᱧᱮᱧᱮᱞᱤᱭᱟᱹ ᱠᱚ, ᱟᱹᱞᱤᱧ ᱯᱟᱥᱴᱟ ᱥᱮᱫ ᱠᱷᱚᱱᱟᱜ ᱱᱟᱦᱟᱜ ᱡᱚᱛᱚ ᱟᱛᱟᱝ ᱫᱟᱨᱟᱢ ᱡᱚᱦᱟᱨ᱾ ᱛᱚᱵᱮ ᱛᱮᱦᱮᱧ ᱱᱚᱣᱟ ᱡᱟᱦᱟᱸ ᱢᱤᱫᱴᱟᱝ ᱟᱹᱞᱤᱧ ᱦᱚᱸ ᱦᱚᱞᱟ ᱢᱟᱦᱫᱮᱨ ᱠᱷᱚᱱ ᱞᱤᱧ ᱧᱮᱞᱮᱜᱼᱟ ᱡᱮ ᱛᱮᱦᱮᱧ ᱢᱤᱫᱴᱟᱝ ᱵᱟᱵᱽᱲᱮ ᱟᱵᱚ ᱟᱹᱫᱤᱵᱟᱹᱥᱤ ᱟᱨ ᱥᱟᱶᱛᱮ ᱟᱵᱚ ᱡᱟᱦᱟᱸ ᱜᱮ ᱱᱟᱦᱟᱜ ᱥᱟᱱᱛᱟᱲ ᱨᱮᱱ ᱡᱟᱦᱟᱸ ᱜᱟᱛᱟᱠᱟᱱ ᱦᱚᱲ ᱠᱚ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱪᱮᱛᱟᱱ ᱨᱮ ᱢᱤᱫᱴᱟᱝ ᱟᱹᱰᱤ ᱢᱟᱨᱟᱝ ᱡᱚᱜᱷᱚᱱᱭᱚ, ᱡᱟᱦᱟᱸ ᱠᱚ ᱢᱮᱛᱟᱜ ᱠᱟᱱᱟ ᱟᱹᱰᱤ ᱢᱟᱱᱮ ᱦᱤᱱᱟᱱ, ᱢᱟᱱᱮ ᱪᱮᱫ ᱞᱤᱧ ᱢᱮᱱᱟ, ᱱᱚᱝᱠᱟᱱᱟᱜ ᱠᱟᱛᱷᱟᱭ ᱨᱚᱲ ᱢᱟᱜᱟᱞ ᱟᱠᱟᱜᱼᱟ, ᱚᱞ ᱟᱠᱟᱜᱼᱟᱭ, ᱡᱟᱦᱟᱸ ᱪᱮ ᱱᱚᱣᱟ ᱫᱚ ᱥᱟᱦᱟᱵ ᱞᱮᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱣᱟ ᱠᱟᱛᱷᱟ ᱛᱮᱦᱮᱧ ᱟᱵᱚ ᱵᱚ ᱪᱟᱨᱪᱟᱭᱟ, ᱪᱟᱨᱪᱟᱭ ᱢᱟᱲᱟᱝ ᱨᱮ ᱱᱟᱥᱮᱱᱟᱜ ᱱᱩᱠᱩ ᱵᱟᱵᱽᱲᱮ ᱡᱟᱹᱛᱤ ᱠᱚᱣᱟᱜ ᱠᱟᱛᱷᱟ ᱵᱚᱱ, ᱛᱮᱦᱮᱧ ᱱᱩᱠᱩ ᱡᱟᱦᱟᱸᱭ ᱡᱟᱹᱛᱤ ᱠᱟᱱᱟ ᱵᱟᱵᱽᱲᱮ, ᱵᱷᱟᱹᱜᱤ ᱞᱮᱠᱟᱛᱮ ᱡᱩᱫᱤ ᱱᱩᱠᱩ ᱟᱠᱚᱣᱟᱜ ᱩᱯᱨᱩᱢ ᱵᱚᱱ ᱠᱚᱭ ᱠᱚᱣᱟ, ᱮᱱᱠᱷᱟᱱ ᱱᱩᱠᱩᱣᱟᱜ ᱩᱯᱨᱩᱢ ᱫᱚ ᱵᱟᱹᱱᱩᱜ ᱟᱹᱱᱤᱡ᱾ ᱪᱮᱫ ᱞᱮᱠᱟᱛᱮ ᱱᱚᱣᱟ ᱵᱟᱹᱱᱩᱜ ᱠᱟᱛᱷᱟ ᱞᱤᱧ ᱢᱮᱱᱟ? ᱛᱮᱦᱮᱧ ᱳᱰᱤᱥᱟ ᱨᱮ ᱢᱮᱱᱟᱭᱟ, ᱱᱩᱭ ᱫᱚ ᱩᱲᱤᱭᱟᱹᱭ ᱞᱟᱹᱭ ᱮᱱᱟ᱾ ᱛᱮᱦᱮᱧ ᱵᱤᱦᱟᱨᱤ ᱵᱟᱵᱱᱮᱜ ᱠᱟᱱᱟ, ᱛᱮᱦᱮᱧ ᱢᱚᱦᱟᱨᱟᱥᱴᱨᱚ ᱫᱚ ᱢᱚᱨᱟᱴᱷᱤ ᱵᱟᱵᱱᱮᱜ ᱠᱟᱱᱟ᱾ ᱮᱱᱠᱷᱟᱱ ᱡᱟᱦᱟᱸᱭᱟᱜ ᱱᱤᱡᱚᱛᱛᱚ ᱵᱟᱹᱱᱩᱜ ᱟᱹᱱᱤᱡ, ᱱᱤᱡᱮᱨᱟᱜ ᱵᱷᱟᱥᱟ ᱨᱮᱭᱟᱜ ᱜᱮᱭᱟᱱ ᱵᱟᱹᱱᱩᱜ ᱟᱹᱱᱤᱡ, ᱟᱨ ᱡᱟᱦᱟᱸᱭ ᱦᱚᱲᱟᱜ ᱱᱤᱡᱮᱨᱟᱜ ᱟᱭᱰᱮᱱᱴᱤᱴᱤ ᱦᱚᱸ ᱵᱷᱟᱹᱜᱤ ᱥᱮ ᱛᱟᱭ ᱵᱟᱹᱱᱩᱜ ᱟᱹᱱᱤᱡ, ᱩᱱᱤ ᱦᱚᱲ ᱱᱩᱠᱩ ᱟᱹᱫᱤᱵᱟᱹᱥᱤ ᱠᱚ ᱟᱨ ᱵᱟᱝᱠᱷᱟᱱ ᱫᱚ ᱟᱵᱚ ᱥᱟᱱᱛᱟᱲ ᱜᱟᱛᱟᱠ ᱨᱮᱱ ᱦᱚᱲ ᱠᱚ ᱱᱩᱱᱟᱹᱜ ᱦᱤᱱᱢᱟᱱ ᱠᱟᱛᱷᱟᱭ ᱨᱚᱲ ᱠᱮᱜᱼᱟ᱾ ᱟᱫᱚ ᱚᱱᱮ ᱠᱚ ᱢᱮᱱᱟ ᱠᱟᱛᱷᱟ ᱨᱮ, ᱦᱚᱲᱮᱢ ᱩᱫᱩᱜ ᱠᱚ ᱢᱟᱲᱟᱝ ᱨᱮ ᱟᱢ ᱥᱮᱫ ᱴᱷᱤᱠᱟᱹᱭ ᱢᱮ, ᱯᱟᱹᱪᱷᱞᱟᱹ ᱥᱮᱫ ᱛᱤᱱᱟᱹᱜ ᱠᱟᱹᱴᱩᱵ ᱩᱫᱩᱜ ᱟᱠᱟᱫᱼᱟ᱾ ᱟᱫᱚ ᱱᱩᱠᱩ ᱞᱮᱠᱟᱱ ᱡᱟᱹᱛᱤ ᱮᱠᱟᱞ ᱜᱮ, ᱱᱚᱰᱮ ᱜᱮᱞᱤᱧ ᱮᱥᱮᱫ ᱧᱚᱜ ᱵᱤᱱᱟ, ᱡᱟᱦᱟᱸ ᱞᱮᱠᱟ ᱵᱤᱱ ᱢᱮᱱ ᱠᱮᱜᱼᱟ, ᱢᱟᱱᱮ ᱵᱟᱵᱲᱮ ᱠᱚ ᱟᱠᱚᱣᱟᱜ ᱩᱯᱨᱩᱢ ᱪᱮᱫ ᱴᱷᱤᱠᱟᱹᱱ ᱵᱟᱹᱱᱩᱜᱼᱟ, ᱡᱟᱦᱟᱸ ᱞᱮᱠᱟ ᱱᱚᱣᱟ ᱟᱹᱵᱤᱱᱟᱜ ᱟᱲᱟᱝ ᱵᱟᱭ ᱟᱸᱡᱚᱢ ᱴᱷᱤᱠ ᱞᱮᱱᱟ, ᱱᱚᱰᱮ ᱞᱤᱧ ᱯᱩᱥᱴᱟᱹᱣᱟ ᱟᱨᱦᱚᱸ ᱫᱚ᱾ ᱢᱟᱱᱮ ᱵᱮᱝᱜᱚᱞ ᱨᱤᱱ ᱵᱟᱵᱲᱮ ᱠᱚ ᱵᱚᱸᱜᱟᱲᱤ ᱠᱚ ᱞᱟᱹᱭᱱᱟ, ᱳᱰᱤᱥᱟ ᱨᱤᱱ ᱵᱟᱵᱲᱮ ᱠᱚ ᱩᱲᱤᱭᱟᱹ ᱠᱚ ᱞᱟᱹᱭᱱᱟ, ᱤᱭᱩᱯᱤ ᱨᱤᱱ ᱵᱟᱵᱲᱮ ᱟᱞᱟᱜᱽ ᱠᱚ ᱞᱟᱹᱭᱱᱟ, ᱵᱤᱦᱟᱨ ᱨᱤᱱ ᱵᱟᱵᱲᱮ ᱟᱞᱟᱜᱽ ᱠᱚ ᱞᱟᱹᱭᱱᱟ, ᱟᱠᱚᱣᱟᱜ ᱢᱤᱫᱴᱟᱝ ᱪᱮᱫ ᱦᱚᱸ ᱴᱷᱤᱠᱟᱹᱱ ᱜᱮ ᱵᱟᱹᱱᱩᱜ ᱟᱠᱟᱫᱼᱟ᱾ ᱟᱨ ᱚᱱᱠᱟᱱᱤᱡ ᱢᱤᱫᱴᱟᱝ ᱯᱚᱫᱽᱢᱚᱥᱨᱤ ᱠᱟᱱᱟᱭ, ᱢᱟᱱᱮ ᱯᱚᱫᱽᱢᱚᱥᱨᱤ 2023 ᱢᱚᱥᱤᱦᱟ ᱨᱮ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱠᱷᱚᱱᱮ ᱦᱟᱛᱟᱣ ᱟᱠᱟᱫᱼᱟ, ᱩᱱᱤ ᱢᱤᱫᱴᱟᱝ ᱱᱚᱝᱠᱟᱭ ᱨᱚᱲᱮᱫᱼᱟ᱾ ᱫᱮᱠᱷᱚ ᱱᱟ, ᱱᱚᱣᱟ ᱠᱟᱛᱷᱟ ᱫᱚ ᱟᱨ ᱠᱟᱹᱴᱤᱡ ᱜᱟᱹᱦᱤᱨ ᱫᱷᱟᱨᱟ ᱵᱚᱱ ᱪᱟᱞᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱟᱨ ᱫᱤᱥᱚᱢ ᱨᱮᱭᱟᱜ ᱤᱛᱤᱦᱟᱥ ᱡᱟᱦᱟᱸᱭ ᱦᱚᱲ ᱟᱹᱫᱤᱵᱟᱹᱥᱤ ᱪᱮᱛᱟᱱ ᱨᱮ ᱞᱮᱵᱮᱫ ᱠᱚᱣᱟ, ᱟᱨ ᱵᱟᱝ ᱢᱟᱱᱮ ᱢᱟᱲᱟᱝ ᱥᱮᱫ ᱡᱟᱦᱟᱸᱭ, ᱩᱱᱤ ᱦᱚᱲ ᱫᱚ ᱵᱷᱟᱨᱚᱛ ᱨᱮᱱᱟᱜ ᱡᱟᱦᱟᱸ ᱵᱷᱚᱵᱮᱱᱫᱚᱨ ᱜᱚᱢᱠᱮ ᱛᱤᱠᱤᱱᱟᱜ ᱱᱮᱴᱣᱟᱨᱠ ᱯᱨᱚᱵᱞᱮᱢ ᱤᱫᱤ ᱠᱟᱛᱮ ᱠᱟᱹᱴᱤᱡ ᱮᱴᱠᱮᱴᱚᱬᱮ ᱦᱩᱭ ᱟᱠᱟᱱᱟ, ᱢᱮᱱᱠᱷᱟᱱ ᱟᱯᱮ ᱵᱟᱲᱟᱭ ᱠᱟᱜ ᱫᱚ ᱟᱨᱦᱚᱸᱧ ᱞᱟᱹᱭ ᱟᱯᱮᱭᱟ᱾ ᱱᱩᱭ ᱵᱟᱵᱲᱮ 31 ᱛᱟᱹᱨᱤᱠᱷ ᱦᱤᱞᱳᱜ ᱯᱨᱚᱜᱚᱛᱤᱵᱟᱫᱤ ᱯᱮᱯᱟᱨ ᱨᱮ ᱟᱡᱟᱜ ᱚᱞ ᱢᱤᱫᱴᱟᱝ ᱪᱷᱟᱯᱟᱭᱮᱱᱟ, ᱡᱟᱦᱟᱸ ᱨᱮᱫᱚ ᱱᱩᱭ ᱞᱟᱹᱭ ᱠᱮᱜᱼᱟ, ᱢᱟᱱᱮ ᱟᱹᱫᱤᱵᱟᱹᱥᱤ ᱠᱚᱣᱟᱜ ᱵᱷᱟᱥᱟ ᱟᱨ ᱪᱤᱠᱤ ᱵᱤᱨᱳᱫᱷ ᱨᱮ ᱟᱡᱟᱜ ᱚᱞ ᱛᱟᱦᱮᱸ ᱠᱟᱱᱟ᱾ ᱟᱨ ᱚᱱᱟ ᱢᱟᱱᱮ ᱱᱚᱝᱠᱟᱭ ᱫᱚᱨᱥᱟᱣ ᱠᱮᱜᱼᱟ ᱫᱚ ᱯᱩᱨᱟᱹ ᱟᱹᱫᱤᱵᱟᱹᱥᱤ ᱠᱚ ᱢᱤᱫᱴᱟᱝ ᱚᱯᱚᱢᱟᱱᱡᱚᱱᱚᱠ, ᱠᱮᱵᱚᱞ ᱟᱹᱫᱤᱵᱟᱹᱥᱤ ᱦᱚᱲ ᱫᱳᱥᱤ ᱢᱮᱱᱛᱮ ᱦᱚᱸᱭ ᱢᱟᱱᱮ ᱯᱨᱚᱢᱟᱬ ᱠᱮᱫ ᱠᱚᱣᱟᱭ᱾ ᱚᱸᱰᱮ ᱞᱟᱹᱭ ᱠᱮᱜᱼᱟᱭ ᱢᱩᱪᱟᱹᱫ ᱨᱮ, ᱟᱹᱫᱤᱵᱟᱹᱥᱤ ᱠᱚ ᱫᱳᱥᱤ ᱮᱢ ᱠᱟᱛᱮ ᱞᱟᱵᱷ ᱵᱟᱹᱱᱩᱜᱼᱟ᱾ ᱢᱮᱱᱫᱚ ᱱᱚᱣᱟ ᱴᱷᱟᱹᱣᱠᱟᱹᱭᱮᱱᱟ ᱫᱚ ᱟᱹᱫᱤᱵᱟᱹᱥᱤ ᱫᱚᱠᱚ ᱫᱳᱥᱤ ᱠᱟᱱᱟ, ᱩᱱᱠᱩ ᱫᱳᱥ ᱮᱢ ᱠᱟᱛᱮ ᱞᱟᱵᱷ ᱵᱟᱹᱱᱩᱜᱼᱟ᱾ ᱢᱟᱱᱮ ᱟᱵᱚᱣᱟᱜ ᱪᱤᱠᱤ ᱵᱟᱹᱭ ᱵᱟᱹᱭ ᱛᱮᱵᱚ ᱦᱟᱨᱟ ᱢᱟᱨᱟᱝᱮᱜᱼᱟ, ᱟᱹᱛᱩ ᱚᱲᱟᱜ ᱠᱚᱨᱮ ᱵᱚ ᱯᱟᱲᱦᱟᱜ ᱠᱟᱱᱟ, ᱢᱮᱱᱠᱷᱟᱱ ᱱᱚᱣᱟ ᱞᱟᱹᱜᱤᱫ ᱟᱵᱚ ᱵᱚ ᱫᱚᱥᱤ ᱠᱟᱱᱟ᱾ ᱟᱨ ᱚᱱᱟ ᱫᱚᱥ ᱟᱵᱚ ᱪᱮᱛᱟᱱ ᱨᱮ ᱵᱟᱝ ᱮᱢ ᱠᱟᱛᱮᱫ ᱵᱷᱟᱹᱜᱤᱜᱼᱟ ᱟᱡ ᱮ ᱞᱟᱹᱭᱮᱜᱼᱟ᱾ ᱛᱚ ᱫᱚᱥᱤ ᱮᱢ ᱠᱟᱛᱮᱫ ᱫᱚ ᱞᱟᱵᱷ ᱵᱟᱹᱱᱩᱜᱼᱟ, ᱱᱚᱣᱟ ᱢᱮᱱ ᱦᱚᱪᱚᱭᱟ ᱱᱩᱭ ᱵᱟᱵᱽᱲᱮ᱾ ᱚᱱᱟ ᱥᱟᱶᱛᱮ ᱟᱵᱚᱨᱮᱱ ᱢᱟᱱᱮ ᱜᱩᱨᱩ ᱠᱚ, ᱜᱩᱨᱩ ᱜᱚᱢᱠᱮ ᱠᱚ, ᱱᱩᱠᱩ ᱡᱮᱛᱮ ᱢᱟᱱ ᱯᱚᱫᱽᱢᱚᱥᱨᱤ ᱟᱨ ᱢᱤᱫᱴᱟᱝ ᱩᱲᱤᱭᱟᱹ ᱨᱤᱱᱤᱡ ᱢᱟᱱᱮ ᱮᱦᱚᱵ ᱞᱟᱭᱤᱱ ᱨᱤᱱ ᱚᱱᱚᱞᱤᱭᱟᱹ ᱠᱟᱱᱟᱭ᱾ ᱟᱨ ᱵᱟᱲᱟᱭ ᱠᱟᱜ ᱯᱮ, ᱡᱟᱦᱟᱸᱭ ᱱᱚᱝᱠᱟ ᱟᱹᱫᱤᱵᱟᱹᱥᱤ ᱵᱤᱨᱳᱫᱷᱤ ᱠᱟᱛᱷᱟ ᱠᱚ ᱨᱚᱲᱟ, ᱚᱞ ᱟᱠᱚ, ᱚᱱᱠᱟᱱ ᱠᱚ ᱵᱤᱥᱛᱤ ᱯᱚᱫᱽᱢᱚᱥᱨᱤ ᱠᱚ ᱮᱢᱟ ᱠᱚᱣᱟ᱾ ᱵᱷᱩᱵᱮᱱᱫᱚᱨ ᱜᱚᱢᱠᱮ ᱛᱤᱠᱤᱱ ᱟᱨᱦᱚᱸ ᱠᱤᱱ ᱡᱚᱲᱟᱣ ᱠᱟᱱᱟ ᱟᱵᱚ ᱥᱟᱞᱟᱜ᱾ ᱜᱚᱢᱠᱮ, ᱪᱮᱫ ᱵᱤᱱ ᱢᱮᱱᱟ, ᱢᱤᱫᱴᱟᱝ ᱟᱹᱫᱤᱵᱟᱹᱥᱤ ᱵᱤᱨᱳᱫᱷᱤ ᱱᱚᱝᱠᱟ ᱢᱟᱱᱥᱤᱠᱛᱟ ᱵᱟᱲᱟᱭᱮᱱᱟ ᱫᱚ ᱛᱤᱱᱟᱹᱝ, ᱢᱟᱱᱮ ᱟᱹᱫᱤᱵᱟᱹᱥᱤ ᱫᱚ ᱦᱤᱱᱟᱹ ᱢᱟᱱᱥᱤᱠᱛᱟ ᱛᱮᱠᱚ ᱧᱮᱞᱮᱫ ᱠᱚᱣᱟ, ᱟᱹᱫᱤᱵᱟᱹᱥᱤ ᱯᱨᱚᱛᱤ ᱦᱤᱱᱟᱹ ᱢᱟᱱᱥᱤᱠᱛᱟ ᱢᱮᱱᱟᱜ ᱛᱟᱠᱚ, ᱢᱟᱱᱮ ᱩᱱᱟᱹᱜ ᱦᱤᱨᱠᱟᱹ ᱢᱮᱱᱟᱜᱼᱟ ᱱᱚᱰᱮ ᱵᱩᱡᱷᱟᱹᱜ ᱠᱟᱱᱟ᱾ ᱛᱟᱯᱚᱨᱮ ᱟᱨ ᱢᱤᱫᱴᱟᱝ ᱠᱟᱛᱷᱟ ᱱᱟᱜ ᱱᱚᱰᱮ ᱞᱤᱧ ᱨᱚᱲ ᱠᱟᱱᱟ, ᱟᱵᱚᱣᱟᱜ ᱡᱟᱦᱟᱸ ᱢᱟᱱᱮ ᱥᱟᱶᱛᱟ ᱛᱟᱵᱚᱱ ᱢᱮᱱᱟᱜᱼᱟ, ᱮᱠᱪᱩᱭᱮᱞᱤ ᱫᱚ ᱟᱵᱚᱣᱟᱜ ᱫᱚ ᱟᱹᱰᱤ ᱱᱤᱨᱲᱟᱹ ᱥᱟᱶᱛᱟ ᱠᱟᱱᱟ᱾ ᱦᱚᱲ ᱦᱚᱸᱵᱚᱱ ᱱᱤᱨᱚᱲ ᱜᱮᱭᱟ, ᱩᱭᱦᱟᱹᱨ ᱦᱚᱸ ᱛᱟᱵᱚᱱ ᱱᱤᱨᱚᱲ ᱜᱮᱭᱟ, ᱟᱵᱚ ᱛᱟᱦᱮᱱ ᱨᱮᱭᱟᱜ ᱢᱟᱱᱮ ᱵᱮᱵᱚᱥᱛᱷᱟ ᱦᱚᱸ ᱛᱟᱵᱚᱱ ᱱᱤᱨᱲᱟᱹ ᱜᱮᱭᱟ, ᱟᱨ ᱟᱠᱚ ᱠᱷᱚᱱᱟᱜ ᱫᱚ ᱡᱩᱫᱟᱹ ᱜᱮᱭᱟ᱾ ᱛᱚ ᱱᱚᱣᱟ ᱠᱟᱛᱷᱟ ᱫᱚ ᱱᱟᱜ ᱢᱮᱱ ᱨᱮᱭᱟᱜ ᱛᱟᱛᱯᱚᱨᱡᱚ ᱫᱚ ᱱᱚᱣᱟ ᱠᱟᱱᱟ, ᱛᱮᱦᱮᱧ ᱡᱟᱦᱟᱸ ᱟᱵᱚ ᱱᱤᱨᱲᱟᱹ ᱢᱚᱱᱚᱵᱷᱟᱵ ᱛᱟᱵᱚᱱ ᱢᱮᱱᱟᱜᱼᱟ, ᱱᱤᱨᱲᱟᱹ ᱞᱮᱠᱟᱱ ᱩᱭᱦᱟᱹᱨ ᱛᱟᱵᱚᱱ ᱢᱮᱱᱟᱜᱼᱟ, ᱱᱤᱨᱲᱟᱹ ᱞᱮᱠᱟᱱ ᱛᱟᱦᱮᱱ ᱢᱮᱱᱟᱜᱼᱟ, ᱱᱚᱝᱠᱟ ᱜᱮ ᱟᱵᱚᱣᱟᱜ ᱟᱲᱟᱝ ᱦᱚᱸ ᱛᱟᱵᱚᱱ ᱱᱤᱨᱲᱟᱹ ᱜᱮᱭᱟ᱾ ᱡᱟᱦᱟᱸᱭ ᱱᱩᱭ ᱵᱟᱵᱽᱬᱮ, ᱚᱱᱛᱚᱨᱡᱟᱢᱤ ᱢᱤᱥᱨᱚ ᱡᱟᱦᱟᱸᱭ ᱞᱟᱹᱭᱩᱜ ᱠᱟᱱᱟᱭ, ᱱᱩᱠᱩ ᱵᱟᱵᱽᱬᱮ ᱡᱩᱫᱤ ᱟᱠᱚ ᱵᱚᱱ ᱯᱟᱸᱡᱟ ᱚᱰᱚᱠ ᱠᱚᱣᱟ, ᱱᱩᱠᱩ ᱢᱟ ᱟᱵᱚ ᱵᱷᱟᱸᱰᱟᱱ ᱨᱮ ᱟᱵᱚ ᱛᱮᱦᱮᱧ ᱵᱟᱜ ᱵᱩᱥᱴᱩᱢ ᱞᱮᱠᱟ ᱠᱟᱛᱮ ᱵᱟᱵᱽᱬᱮ ᱵᱩᱥᱴᱩᱢ ᱵᱚᱱ ᱡᱚᱢ ᱦᱚᱪᱚᱭᱮᱫ ᱠᱚᱣᱟ᱾ ᱱᱩᱱᱟᱹᱜ ᱦᱤᱱ ᱡᱟᱹᱛᱤ ᱠᱟᱱᱟ ᱠᱚ᱾ ᱟᱨ ᱱᱩᱠᱩᱣᱟᱜ ᱯᱮᱥᱟ ᱫᱚ ᱦᱩᱭᱩᱜ ᱠᱟᱱᱟ ᱠᱚᱠᱚᱭ᱾ ᱱᱚᱝᱠᱟᱱ ᱠᱚᱠᱚᱭ ᱦᱚᱲᱟᱜ ᱠᱟᱛᱷᱟ ᱛᱮᱦᱮᱧ ᱟᱠᱚ ᱚᱠᱟ ᱞᱮᱠᱟᱛᱮ ᱡᱮ ᱵᱚᱸᱜᱟ ᱥᱮᱵᱟ ᱠᱚᱠᱚ ᱞᱟᱹᱭᱩᱜ ᱠᱟᱱᱟ, ᱟᱨ ᱟᱵᱚ ᱡᱮ ᱚᱠᱟ ᱞᱮᱠᱟᱛᱮ ᱱᱩᱠᱩ ᱢᱟᱹᱱ ᱵᱚᱱ ᱮᱢᱟ ᱠᱟᱣᱟᱫ ᱠᱚᱣᱟ ᱠᱚ, ᱫᱤᱥᱚᱢ ᱨᱮᱱ ᱦᱚᱲ ᱚᱠᱟ ᱞᱮᱠᱟᱛᱮ ᱢᱟᱹᱱ ᱠᱚ ᱮᱢᱟ ᱠᱟᱣᱟᱫ ᱠᱚᱣᱟ, ᱱᱚᱣᱟ ᱢᱤᱫᱴᱟᱝ ᱟᱹᱰᱤ ᱢᱟᱨᱟᱝ ᱯᱨᱚᱥᱱᱚ ᱪᱤᱱᱦᱟᱹ ᱠᱟᱱᱟ᱾ ᱢᱮᱱᱠᱷᱟᱱ ᱟᱵᱚ ᱡᱟᱹᱛᱤ ᱨᱮᱱ ᱦᱚᱲ ᱛᱮᱦᱮᱧ ᱱᱩᱠᱩ ᱵᱟᱵᱽᱬᱮ ᱞᱮᱠᱟᱱ ᱡᱟᱹᱛᱤ ᱦᱚᱲ ᱟᱵᱚ ᱵᱚ ᱩᱨᱩᱢ ᱟᱠᱟᱫ ᱠᱚᱣᱟ ᱠᱚ ᱚᱠᱚᱭ ᱠᱟᱱᱟ? ᱱᱩᱠᱩ ᱵᱟᱵᱽᱬᱮ ᱞᱮᱠᱟᱱ ᱡᱟᱹᱛᱤ ᱦᱚᱲ ᱫᱚ ᱱᱟᱦᱟᱜ, ᱱᱩᱠᱩ ᱫᱚ ᱟᱵᱚ ᱵᱷᱟᱸᱰᱟᱱ ᱠᱩᱸᱰᱟᱹᱱ ᱨᱮ ᱱᱩᱠᱩ ᱫᱚ ᱟᱵᱚ ᱡᱚᱢ ᱵᱚᱱ ᱮᱢᱟ ᱠᱚ ᱞᱮᱠᱟᱱ ᱦᱚᱲ ᱠᱟᱱᱟ, ᱟᱠᱚ ᱛᱮᱜᱮ ᱯᱟᱛᱲᱟ ᱠᱚᱠᱚ ᱜᱚᱜ ᱥᱟᱦᱟᱭᱟ, ᱟᱠᱚ ᱛᱮᱜᱮ ᱠᱚ ᱥᱟᱦᱟᱭᱟ, ᱚᱱᱠᱟᱱ ᱦᱚᱲ ᱠᱟᱱᱟ ᱠᱚ᱾ ᱢᱮᱱᱠᱷᱟᱱ ᱛᱮᱦᱮᱧ ᱡᱟᱦᱟᱸ ᱱᱚᱣᱟ ᱱᱟᱜ ᱟᱵᱚ ᱟᱹᱫᱤᱵᱟᱹᱥᱤ ᱪᱮᱛᱟᱱ ᱨᱮᱱᱟᱜ ᱡᱟᱦᱟᱸ ᱞᱟᱧᱪᱷᱚᱱᱟᱭ ᱟᱹᱜᱩ ᱟᱠᱟᱫᱼᱟ, ᱱᱚᱣᱟ ᱡᱟᱦᱟᱸ ᱟᱴᱟᱠ ᱟᱠᱟᱫ ᱵᱚᱱᱟᱭ, ᱱᱚᱣᱟ ᱢᱚᱱᱩᱵᱟᱫᱤ ᱪᱮᱛᱟᱱ ᱨᱮ ᱱᱟᱜ ᱠᱤᱪᱷᱤ ᱜᱟᱱ, ᱢᱟᱱᱮ, ᱠᱟᱛᱷᱟ ᱢᱮᱱᱟᱜᱼᱟ ᱱᱚᱰᱮ᱾ ᱪᱤᱠᱟᱹᱛᱮ ᱱᱚᱰᱮ ᱡᱟᱦᱟᱸ ᱟᱠᱚ 2025 ᱥᱟᱞ ᱨᱮ ᱡᱟᱦᱟᱱᱟᱜ ᱟᱠᱚ ᱱᱚᱣᱟ ᱠᱚ ᱢᱮᱱᱮᱜᱼᱟ, ᱡᱟᱦᱟᱸ ᱦᱤᱱᱫᱩ ᱨᱟᱥᱴᱨᱚ ᱠᱚ ᱜᱷᱳᱥᱚᱱᱟᱭᱟ ᱢᱮᱱᱛᱮ, ᱢᱮᱱᱠᱷᱟᱱ ᱱᱚᱣᱟ ᱨᱮᱱᱟᱜ ᱱᱟᱜ ᱡᱟᱸᱜᱮ ᱫᱟᱨᱟᱢ ᱫᱚ ᱠᱮᱵᱚᱞ ᱟᱹᱫᱤᱵᱟᱹᱥᱤ ᱠᱟᱱᱟ᱾ ᱟᱨ ᱱᱩᱠᱩ ᱟᱹᱫᱤᱵᱟᱹᱥᱤ ᱱᱚᱣᱟ ᱫᱤᱥᱚᱢ ᱠᱷᱚᱱ ᱵᱟᱠᱚ ᱢᱟᱞᱚᱴ ᱫᱟᱲᱮᱭᱟᱠᱚᱣᱟ᱾ ᱪᱮᱠᱟᱛᱮ ᱟᱹᱵᱤᱱ ᱠᱟᱴᱡᱩᱣᱟᱜ ᱨᱤᱯᱳᱨᱴ ᱡᱩᱫᱤ ᱵᱤᱱ ᱢᱮᱱᱟ, 8% ᱡᱟᱦᱟᱸ ᱟᱹᱫᱤᱵᱟᱹᱥᱤ ᱢᱮᱱᱟᱜ ᱠᱚᱣᱟ, ᱱᱩᱠᱩ ᱜᱮᱠᱚ ᱢᱩᱞ ᱦᱚᱲ ᱠᱟᱱᱟ᱾ ᱮᱱᱠᱷᱟᱱ ᱱᱚᱣᱟ ᱵᱷᱟᱨᱚᱛ ᱫᱚ ᱚᱠᱚᱭᱟᱜ ᱠᱟᱱᱟ? ᱱᱚᱣᱟ ᱵᱷᱟᱨᱚᱛ ᱫᱚ ᱦᱩᱭᱩᱜ ᱠᱟᱱᱟ ᱟᱹᱫᱤᱵᱟᱹᱥᱤ᱾ ᱟᱨ ᱢᱤᱫᱴᱟᱝ ᱫᱩᱠ ᱨᱮᱱᱟᱜ ᱠᱟᱛᱷᱟ ᱱᱚᱣᱟ ᱱᱟᱦᱟᱜ ᱞᱤᱧ ᱢᱮᱱᱟ, ᱛᱮᱦᱮᱧ ᱟᱵᱚ ᱡᱟᱦᱟᱸ ᱟᱹᱫᱤᱵᱟᱹᱥᱤ ᱜᱟᱛᱟᱠ ᱨᱮᱱ ᱦᱚᱲ, ᱟᱵᱚ ᱜᱮᱵᱚ ᱟᱠᱚ ᱯᱟᱥᱴᱟᱜ ᱠᱟᱱᱟ᱾ ᱚᱠᱟ ᱞᱮᱠᱟᱛᱮ ᱵᱚᱱ ᱟᱠᱚ ᱯᱟᱥᱴᱟᱜ ᱠᱟᱱᱟ? ᱟᱵᱚ ᱡᱚᱛᱚ ᱦᱚᱲ ᱛᱮᱜᱮ ᱱᱟᱦᱟᱜ ᱩᱯᱨᱩᱢ ᱵᱚᱱ ᱮᱢᱚᱜ ᱠᱟᱱᱟ ᱮᱥᱴᱤ ᱨᱮᱭᱟᱜ, ᱠᱤᱱᱛᱩ ᱫᱤᱞᱞᱤ ᱦᱟᱭᱠᱳᱨᱴ ᱨᱮᱭᱟᱜ ᱨᱟᱭ ᱱᱟᱦᱟᱜ ᱱᱚᱣᱟ ᱟᱹᱵᱤᱱ ᱵᱤᱱ ᱟᱸᱡᱚᱢ ᱟᱠᱟᱫ ᱜᱮᱭᱟ, ᱵᱟᱠᱷᱟᱱ ᱫᱤᱥᱚᱢ ᱦᱚᱲ ᱠᱚ ᱟᱸᱡᱚᱢ ᱟᱠᱟᱫ ᱜᱮᱭᱟ᱾ ᱱᱚᱰᱮ ᱢᱮᱱᱟᱜᱼᱟ ᱟᱹᱫᱤᱵᱟᱹᱥᱤ ᱟᱨᱦᱚᱸ ᱛᱟᱹᱠᱤᱱ ᱥᱤᱜᱽᱱᱟᱞ ᱠᱟᱴᱟᱣ ᱠᱟᱱᱟ, ᱪᱮ ᱱᱮᱴ ᱠᱚᱱᱮᱠᱥᱚᱱ, ᱱᱮᱴ ᱛᱟᱹᱠᱤᱱ ᱚᱸᱰᱮ ᱥᱞᱳ ᱛᱟᱦᱮᱱ ᱠᱟᱱᱟ, ᱟᱨ ᱚᱱᱟ ᱞᱟᱹᱜᱤᱫ ᱱᱚᱝᱠᱟᱜ ᱠᱟᱱᱟ᱾ ᱟᱨ ᱱᱩᱠᱩ ᱡᱟᱦᱟᱸᱭ ᱵᱟᱵᱲᱮ ᱱᱤᱛᱚᱝ ᱮ ᱞᱟᱹᱭᱮᱜᱼᱟ, ᱱᱩᱠᱩ ᱚᱱᱛᱚᱨᱡᱟᱢᱤ ᱢᱤᱥᱨᱚ ᱦᱩᱭᱩᱜ, ᱱᱩᱠᱩ ᱫᱚ ᱟᱨᱡᱚ ᱠᱟᱱᱟ ᱠᱚ, ᱱᱚᱰᱮ ᱠᱚ ᱦᱮᱡ ᱵᱚᱞᱚ ᱟᱠᱟᱱᱟ᱾ ᱟᱨ ᱱᱚᱰᱮ ᱟᱵᱚ ᱛᱟᱦᱮᱱ ᱞᱟᱹᱜᱤᱫ ᱡᱟᱭᱜᱟ ᱵᱚ ᱮᱢᱟᱫ ᱠᱚᱣᱟ, ᱟᱵᱚᱣᱟᱜ ᱮᱨᱤᱭᱟ ᱨᱮᱠᱚ ᱛᱟᱦᱮᱸᱭᱮᱱᱟ, ᱟᱵᱚ ᱵᱟᱝ ᱵᱚ ᱯᱨᱚᱛᱤᱵᱟᱫ ᱞᱮᱫ ᱠᱚᱣᱟ᱾ ᱵᱟᱹᱭ ᱵᱟᱹᱭ ᱛᱮ, ᱢᱟᱱᱮ, ᱱᱩᱱᱟᱹᱝ ᱪᱟᱞᱟᱠ ᱠᱚ ᱛᱟᱦᱮᱸᱭᱟ ᱟᱵᱚ ᱠᱷᱚᱱ, ᱵᱟᱹᱭ ᱵᱟᱹᱭ ᱛᱮ ᱟᱵᱚᱣᱟᱜ ᱮᱨᱤᱭᱟ ᱠᱚ ᱡᱮᱛᱮ ᱠᱚ ᱠᱚᱵᱽᱡᱟ ᱪᱟᱵᱟ ᱠᱮᱜᱼᱟ᱾ ᱱᱤᱛᱚᱝ ᱟᱠᱚ ᱜᱮ ᱥᱟᱥᱚᱱ ᱜᱟᱹᱫᱤ ᱨᱮᱠᱚ ᱫᱩᱲᱩᱵ ᱠᱟᱱᱟ᱾ ᱟᱵᱚ ᱵᱚ ᱛᱟᱦᱮᱸ ᱦᱚᱪᱚᱣᱟᱫ ᱠᱚᱣᱟ ᱟᱵᱚᱣᱟᱜ ᱮᱨᱤᱭᱟ ᱨᱮ, ᱟᱵᱚ ᱱᱚᱰᱮ ᱨᱤᱱ ᱢᱩᱬᱩᱛ ᱦᱚᱲ ᱠᱟᱱᱟ ᱵᱚ, ᱥᱟᱨᱟ ᱜᱷᱟᱹᱲᱤᱡ ᱵᱚ ᱢᱮᱱ, ᱟᱨ ᱱᱩᱠᱩ ᱵᱚ ᱛᱟᱦᱮᱸ ᱦᱚᱪᱚᱣᱟᱫ ᱠᱚᱣᱟ, ᱛᱟᱦᱮᱸᱭᱮᱱᱟ ᱠᱚ᱾ ᱢᱮᱱᱠᱷᱟᱱ ᱛᱟᱦᱮᱸ ᱛᱟᱦᱮᱸ ᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚᱣᱟᱜ ᱵᱤᱨᱳᱫᱷ ᱨᱮᱜᱮ ᱟᱵᱚ ᱢᱩᱪᱟᱹᱫ ᱞᱟᱹᱜᱤᱫ ᱜᱮ ᱢᱤᱫᱴᱟᱝ ᱥᱚᱲᱚᱡᱚᱱᱛᱨᱚ ᱟᱨ ᱞᱟᱜᱟᱛᱟᱨ ᱢᱤᱫᱴᱟᱝ ᱠᱳᱥᱤᱥ ᱠᱚ ᱞᱟᱜᱟᱣ ᱠᱮᱜᱼᱟ᱾ ᱟᱨ ᱚᱱᱠᱟᱱ ᱦᱚᱲ ᱜᱮ ᱱᱤᱛᱚᱝ ᱵᱷᱟᱨᱚᱛ ᱥᱣᱟᱫᱷᱤᱱ ᱮᱱ ᱛᱟᱭᱚᱢ ᱠᱤᱪᱷᱤ ᱠᱤᱪᱷᱤ ᱥᱚᱝᱵᱤᱫᱷᱟᱱ ᱨᱮ ᱟᱭᱤᱱ ᱠᱟᱹᱱᱩᱱ ᱠᱚ ᱟᱵᱚ ᱵᱚ ᱧᱟᱢ ᱠᱮᱫ ᱠᱷᱟᱱ ᱫᱚ, ᱩᱱᱠᱩ ᱱᱤᱛᱚᱝ ᱵᱟᱝ ᱠᱚ ᱥᱟᱦᱟᱣ ᱫᱟᱲᱮᱭᱟᱜ ᱠᱟᱱᱟ᱾ ᱟᱨ ᱵᱟᱝ ᱥᱟᱦᱟᱣ ᱫᱟᱲᱮᱭᱟᱜ ᱠᱟᱱ ᱤᱫᱤ ᱠᱟᱛᱮ ᱱᱚᱝᱠᱟ ᱛᱟᱞᱟ ᱛᱟᱞᱟᱨᱮ ᱱᱚᱝᱠᱟ ᱢᱤᱢᱤᱫᱴᱟᱝ ᱚᱞ, ᱢᱤᱢᱤᱫᱴᱟᱝ ᱵᱚᱭᱟᱱᱵᱟᱡᱤ, ᱟᱹᱫᱤᱵᱟᱹᱥᱤ ᱵᱤᱨᱳᱫᱷ ᱨᱮ ᱵᱚᱭᱟᱱᱵᱟᱡᱤ, ᱢᱳᱦᱚᱱ ᱵᱷᱟᱜᱽᱵᱚᱛ ᱟᱜ ᱢᱤᱢᱤᱫ ᱫᱷᱟᱣ ᱦᱤᱡᱩᱜᱼᱟ, ᱛᱚ ᱟᱹᱫᱤᱵᱟᱹᱥᱤ ᱡᱮᱛᱮ ᱠᱚ ᱦᱤᱱᱫᱩ ᱠᱟᱱᱟ, ᱟᱹᱫᱤᱵᱟᱹᱥᱤ ᱫᱚ ᱵᱟᱝ ᱠᱟᱱᱟ ᱠᱚ, ᱱᱩᱠᱩ ᱫᱚ ᱵᱚᱱᱚᱵᱟᱥᱤ ᱠᱟᱱᱟ ᱠᱚ, ᱵᱩᱨᱩ ᱨᱤᱱ ᱦᱚᱲ ᱠᱟᱱᱟ ᱠᱚ᱾ ᱱᱚᱝᱠᱟ ᱪᱮ ᱟᱵᱚᱨᱤᱱ ᱦᱚᱸ ᱡᱟᱦᱟᱸ ᱛᱤᱱᱟᱹᱜ ᱟᱠᱚ ᱥᱟᱞᱟᱜ ᱠᱚ ᱢᱮᱥᱟ ᱟᱠᱟᱱᱟ, ᱱᱚᱝᱠᱟ ᱪᱮ ᱟᱵᱚᱨᱤᱱ ᱨᱟᱥᱴᱨᱚᱯᱚᱛᱤ ᱦᱚᱸ ᱛᱟᱞᱟᱨᱮ ᱵᱟᱨᱤᱯᱚᱫᱟ ᱨᱮ ᱦᱮᱡ ᱠᱟᱛᱮ ᱞᱟᱹᱭ ᱠᱮᱜᱼᱟ ᱫᱚ ᱟᱵᱚ ᱫᱚ ᱢᱤᱫᱴᱟᱝ ᱵᱩᱨᱩ ᱨᱤᱱ ᱦᱚᱲ ᱠᱟᱱᱟ ᱵᱚ, ᱢᱮᱱᱫᱚ ᱵᱚᱱᱚᱵᱟᱥᱤ ᱠᱟᱱᱟ ᱵᱚ, ᱟᱹᱫᱤᱵᱟᱹᱥᱤ ᱫᱚ ᱱᱟᱦᱟᱜ ᱵᱚ ᱵᱟᱝ ᱠᱟᱱᱟ᱾ ᱱᱚᱝᱠᱟ ᱢᱤᱫᱴᱟᱝ ᱟᱵᱚᱨᱤᱱ ᱦᱚᱸ ᱡᱟᱦᱟᱸ ᱛᱤᱱᱟᱹᱜ ᱠᱚ ᱢᱮᱥᱟ ᱟᱠᱟᱱᱟ, ᱩᱱᱠᱩ ᱦᱚᱸ ᱡᱮᱛᱮ ᱟᱠᱚᱣᱟᱜ ᱵᱷᱟᱥᱟ ᱜᱮᱠᱚ ᱨᱚᱲᱟ᱾ ᱢᱮᱱᱫᱚ ᱱᱩᱠᱩ ᱢᱟᱲᱟᱝ ᱠᱷᱚᱱ ᱜᱮ, ᱵᱷᱟᱨᱚᱛ ᱥᱣᱟᱫᱷᱤᱱᱚᱜ ᱢᱟᱲᱟᱝ ᱠᱷᱚᱱ ᱜᱮ ᱢᱤᱫᱴᱟᱝ ᱟᱹᱫᱤᱵᱟᱹᱥᱤ ᱠᱷᱚᱛᱚᱢ ᱞᱟᱹᱜᱤᱫ ᱠᱚ ᱡᱳᱡᱚᱱᱟ ᱟᱠᱟᱫᱼᱟ᱾ ᱥᱣᱟᱫᱷᱤᱱᱮᱱ ᱛᱟᱭᱚᱢ ᱵᱷᱤᱢᱨᱟᱣ ᱟᱢᱵᱮᱫᱠᱚᱨ, ᱡᱚᱭᱯᱟᱞ ᱥᱤᱝ ᱢᱩᱱᱰᱟ ᱛᱮᱠᱚ ᱡᱟᱦᱟᱸ ᱠᱩᱨᱩᱢᱩᱴᱩ ᱛᱮ ᱥᱚᱝᱵᱤᱫᱷᱟᱱ ᱨᱮ ᱛᱤᱱᱟᱹᱜ ᱜᱟᱱ ᱟᱭᱤᱱ ᱠᱚ ᱵᱮᱱᱟᱣ ᱠᱮᱜᱼᱟ ᱟᱵᱚ ᱞᱟᱹᱜᱤᱫ, ᱚᱱᱟ ᱦᱚᱸ ᱱᱩᱠᱩ ᱵᱟᱝ ᱠᱚ ᱧᱮᱞ ᱥᱟᱦᱟᱣ ᱫᱟᱲᱮᱭᱟᱜ ᱠᱟᱱᱟ᱾ ᱟᱨ ᱚᱱᱟ ᱞᱟᱹᱜᱤᱫ ᱜᱮ ᱱᱩᱠᱩ ᱱᱤᱛᱚᱝ ᱦᱮᱡ ᱠᱟᱛᱮᱫ ᱟᱵᱚ ᱠᱚ ᱢᱟᱱᱮ ᱱᱚᱝᱠᱟ ᱛᱟᱞᱟ ᱛᱟᱞᱟᱨᱮ ᱠᱚ ᱨᱚᱲ ᱠᱟᱛᱮᱫ ᱢᱤᱫᱴᱟᱝ ᱦᱤᱱᱚᱥᱛᱟᱭᱮᱫ ᱵᱚᱱᱟ᱾ ᱟᱨ ᱱᱚᱰᱮ ᱟᱯᱮᱧ ᱞᱟᱹᱭ ᱫᱚᱦᱚ ᱠᱟᱜ, ᱱᱩᱭ ᱡᱟᱦᱟᱸᱭ ᱵᱟᱵᱽᱲᱮ, ᱱᱩᱭ ᱟᱵᱚᱨᱤᱱ ᱦᱚᱲ ᱱᱚᱝᱠᱟ ᱠᱚ ᱥᱮᱠᱟᱣ ᱠᱮᱫᱮᱭᱟ, ᱢᱟᱱᱮ ᱯᱷᱳᱱ ᱯᱷᱟᱱ ᱠᱟᱛᱮ ᱱᱩᱱᱟᱹᱝ ᱠᱚ ᱟᱡ ᱥᱟᱞᱟᱜ ᱠᱚ ᱛᱚᱨᱠᱚ ᱠᱮᱜᱼᱟ ᱪᱮ ᱵᱤᱛᱚᱨᱠᱚ ᱠᱮᱜᱼᱟ, ᱜᱟᱞᱢᱟᱨᱟᱣ ᱠᱮᱫᱮᱭᱟ ᱠᱚ, ᱩᱱᱤ ᱯᱷᱳᱱ ᱦᱚᱸ ᱵᱟᱭ ᱞᱟᱜᱟᱜ ᱠᱟᱱᱟ ᱛᱟᱭᱟ᱾ ᱯᱷᱳᱱ ᱠᱚᱭ ᱵᱚᱱᱫ ᱩᱛᱟᱹᱨ ᱠᱮᱜᱼᱟ, ᱤᱠᱟᱹᱭ ᱠᱚᱭᱮᱱᱟ, ᱢᱮᱱᱠᱷᱟᱱ ᱠᱷᱟᱹᱞᱤ ᱡᱟᱦᱟᱸᱭ ᱠᱚ ᱯᱷᱳᱱ ᱟᱫᱮᱭᱟ ᱩᱱᱠᱩ ᱠᱚᱴᱷᱮᱱ ᱤᱠᱟᱹᱭ ᱠᱚᱭᱮᱱᱟ, ᱟᱨ ᱵᱟᱫ ᱵᱟᱹᱠᱤ ᱤᱠᱟᱹ ᱵᱟᱭ ᱠᱚᱭ ᱞᱮᱱᱟ᱾ ᱟᱡᱟᱜ ᱚᱞ ᱵᱤᱨᱳᱫᱷ ᱨᱮ ᱱᱚᱣᱟ ᱵᱷᱤᱰᱤᱭᱳᱧ ᱵᱮᱱᱟᱣ ᱞᱮᱜᱼᱟ, ᱵᱷᱚᱭᱮᱥ ᱠᱞᱤᱭᱟᱨ ᱵᱟᱭ ᱟᱸᱡᱚᱢ ᱞᱮᱱᱟ᱾ ᱢᱩᱪᱟᱹᱫ ᱥᱮᱫ ᱚᱱᱟ ᱪᱮᱫ ᱞᱮᱠᱟᱭᱮᱱᱟ ᱵᱟᱵᱚᱱ ᱵᱩᱡᱷᱟᱹᱣ ᱫᱟᱲᱮᱭᱟᱫᱟ ᱚᱱᱟ ᱵᱷᱤᱰᱤᱭᱳ ᱨᱮᱱᱟᱜ᱾ ᱢᱮᱱᱠᱷᱟᱱ ᱢᱩᱪᱟᱹᱫ ᱥᱮᱫ ᱨᱮ ᱱᱚᱣᱟ ᱜᱮᱵᱚ ᱞᱟᱹᱭᱮᱫ ᱛᱟᱦᱮᱸ ᱫᱚ, ᱟᱵᱚᱨᱮᱱ ᱢᱤᱫᱴᱟᱝ ᱚᱱᱚᱞᱤᱭᱟᱹ ᱚᱥᱱᱤ ᱵᱚᱧᱡᱚᱱ ᱢᱮᱱᱛᱮ ᱡᱟᱦᱟᱸᱭ ᱵᱟᱲᱟᱭ ᱟᱠᱟᱫ ᱛᱮᱜᱮ ᱟᱵᱚ, ᱱᱚᱣᱟ ᱡᱟᱦᱟᱸ ᱱᱤᱛᱚᱝ ᱨᱤᱥᱮᱱᱴᱞᱤ ᱜᱮ ᱟᱠᱚ ᱵᱚ ᱥᱟᱨᱦᱟᱣ ᱵᱟᱲᱟ ᱠᱚᱣᱟ, ᱠᱚ ᱰᱮᱵᱷᱞᱚᱯ ᱟᱠᱟᱫᱼᱟ, ᱜᱩᱜᱩᱞ ᱴᱨᱟᱱᱥᱞᱮᱴ ᱠᱚᱨᱮ ᱩᱱᱠᱩᱣᱟᱜ ᱵᱷᱩᱢᱤᱠᱟ᱾ ᱚᱱᱠᱟᱱ ᱢᱤᱫᱴᱟᱝ ᱟᱹᱜᱩᱣᱟᱹᱱᱫᱟᱨ ᱦᱚᱲ ᱟᱡᱟᱜ ᱚᱞ ᱠᱟᱣᱩᱱᱴᱟᱨ ᱠᱟᱛᱮ ᱱᱩᱭ ᱦᱚᱸ ᱢᱤᱫᱴᱟᱝ ᱚᱞ ᱪᱷᱟᱯᱟ ᱞᱮᱜᱼᱟ, ᱡᱟᱦᱟᱸ ᱦᱚᱞᱟᱱᱟᱜ ᱯᱮᱯᱟᱨ ᱨᱮ, ᱦᱚᱞᱟᱱᱟᱜ ᱯᱨᱚᱜᱚᱛᱤᱵᱟᱫᱤ᱾ ᱟᱨ ᱚᱸᱰᱮ ᱟᱹᱰᱤ ᱵᱷᱟᱹᱜᱤ ᱥᱟᱺᱦᱤᱡ ᱮ ᱠᱟᱣᱩᱱᱴᱟᱨ ᱟᱠᱟᱫ, ᱮᱠᱫᱚᱢ ᱟᱹᱰᱤ ᱵᱷᱟᱹᱜᱤ ᱥᱟᱺᱦᱤᱡ, ᱮᱠᱫᱚᱢ ᱱᱩᱭ ᱵᱟᱵᱽᱲᱮ ᱚᱠᱟᱨᱮ ᱢᱮᱫᱦᱟ ᱦᱚᱸ ᱵᱟᱭ ᱩᱫᱩᱜ ᱫᱟᱲᱮᱭᱟᱜᱼᱟ, ᱱᱚᱝᱠᱟᱭ ᱠᱟᱣᱩᱱᱴᱟᱨ ᱦᱚᱪᱚ ᱟᱠᱟᱱᱟ᱾ ᱱᱩᱭ ᱫᱚ ᱢᱤᱫᱴᱟᱝ ᱨᱩᱜᱽᱲᱟ ᱢᱟᱱᱥᱤᱠᱛᱟ ᱨᱮᱱ ᱦᱚᱲ ᱠᱟᱱᱟᱭ᱾ ᱱᱚᱝᱠᱟᱭ ᱠᱟᱣᱩᱱᱴᱟᱨ ᱟᱠᱟᱫᱮᱭᱟ᱾ ᱚᱱᱟ ᱚᱞ ᱟᱯᱮ ᱯᱟᱲᱦᱟᱣ ᱫᱚᱨᱠᱟᱨ ᱠᱟᱱᱟ᱾ ᱚᱱᱟ ᱚᱞ ᱨᱮ ᱠᱮᱵᱚᱞ ᱩᱱᱤ ᱠᱟᱣᱩᱱᱴᱟᱨ ᱫᱚ ᱵᱟᱝ ᱜᱮ, ᱟᱨᱦᱚᱸ ᱚᱸᱰᱮ ᱠᱷᱚᱱ ᱟᱵᱚ ᱵᱟᱲᱟᱭ ᱡᱤᱱᱤᱥ ᱢᱮᱱᱟᱜ ᱟᱠᱟᱫ᱾ ᱚᱥᱱᱤ ᱜᱚᱢᱠᱮ ᱡᱟᱦᱟᱸᱭ ᱚᱞ ᱟᱠᱟᱫ, ᱟᱨ ᱱᱚᱝᱠᱟ ᱜᱮ ᱩᱱᱤ ᱵᱟᱵᱲᱮ ᱠᱚ ᱥᱮᱠᱟᱣ ᱟᱠᱟᱫᱮᱭᱟ᱾ ᱵᱷᱩᱵᱮᱱᱫᱚᱨ ᱛᱤᱠᱤᱱᱟᱜ ᱯᱟᱞᱮ ᱱᱮᱴᱣᱟᱨᱠ ᱯᱨᱚᱵᱞᱮᱢ ᱤᱫᱤ ᱠᱟᱛᱮ ᱵᱟᱝᱠᱤᱱ ᱡᱚᱭᱮᱱ ᱫᱟᱲᱮᱭᱟᱜ ᱠᱟᱱᱟ᱾ ᱟᱨ ᱵᱷᱤᱰᱤᱭᱳ ᱵᱤᱥᱛᱤ ᱵᱟᱝ ᱵᱚ ᱡᱤᱞᱤᱧᱟ, ᱟᱯᱮ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱫᱚ ᱚᱠᱟ ᱞᱮᱠᱟ ᱟᱵᱚ ᱱᱤᱛᱚᱝ ᱦᱚᱸ ᱱᱚᱣᱟ ᱥᱣᱟᱫᱷᱤᱱ ᱵᱷᱟᱨᱚᱛ ᱨᱮ ᱪᱮ ᱯᱷᱩᱨᱜᱟᱹᱞ ᱵᱷᱟᱨᱚᱛ ᱨᱮ ᱟᱵᱚ ᱥᱟᱞᱟᱜ ᱚᱠᱟ ᱞᱮᱠᱟ ᱠᱚ ᱵᱮᱵᱷᱟᱨᱮᱜᱼᱟ ᱟᱨ ᱟᱵᱚᱨᱮᱱ ᱢᱟᱱᱮ ᱡᱟᱦᱟᱸᱭ ᱠᱚ ᱱᱮᱛᱟᱭᱮᱫ ᱠᱚᱣᱟ ᱵᱚ, ᱢᱚᱱᱛᱨᱤᱭᱮᱫ ᱠᱚᱣᱟ ᱵᱚ, ᱱᱩᱠᱩ ᱢᱤᱫ ᱢᱚᱪᱟ ᱪᱮᱫ ᱦᱚᱸ ᱵᱟᱝ ᱠᱚ ᱢᱮᱱᱮᱫᱼᱟ᱾ ᱟᱵᱚᱨᱮᱱ ᱠᱮᱵᱚᱞ ᱟᱹᱫᱤᱵᱟᱹᱥᱤ ᱚᱯᱚᱢᱟᱱ ᱥᱩᱢᱩᱝ ᱫᱚ ᱵᱟᱝᱜᱮ, ᱟᱹᱫᱤᱵᱟᱹᱥᱤ ᱨᱮᱱ ᱡᱟᱦᱟᱸᱭ ᱜᱩᱨᱩ ᱠᱚ ᱢᱮᱱᱟᱜ ᱟᱠᱟᱫ ᱠᱚᱣᱟ, ᱱᱩᱠᱩ ᱦᱚᱸᱭ ᱚᱯᱚᱢᱟᱱ ᱠᱮᱫ ᱠᱚᱣᱟ᱾ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱞᱟᱠᱚ ᱵᱚᱫᱨᱟ, ᱱᱩᱠᱩ ᱥᱟᱱᱟᱢ ᱮ ᱚᱯᱚᱢᱟᱱ ᱠᱮᱫ ᱠᱚᱣᱟ ᱱᱩᱭ ᱚᱱᱛᱚᱨᱡᱟᱢᱤ ᱢᱤᱥᱨᱚ᱾ ᱮᱱᱛᱮ ᱨᱮᱦᱚᱸ ᱱᱩᱭ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱢᱟ ᱵᱟᱭ ᱦᱩᱭᱩᱜ ᱜᱮᱭᱟ᱾ ᱟᱠᱚᱣᱟᱜ ᱥᱟᱥᱚᱱ ᱪᱟᱹᱞᱩ ᱟᱠᱟᱱᱟ, ᱟᱠᱚᱨᱮᱱ ᱦᱚᱲ ᱪᱮᱛᱟᱱ ᱨᱮ ᱠᱟᱨᱡᱟᱱᱩᱥᱴᱷᱟᱱ ᱵᱟᱭ ᱦᱩᱭᱩᱜᱼᱟ᱾ ᱮᱱᱛᱮ ᱨᱮᱦᱚᱸ ᱟᱵᱚᱣᱟᱜ ᱢᱤᱫᱴᱟᱝ ᱨᱟᱸᱜᱟᱣᱱᱟ ᱥᱚᱫᱚᱨ ᱫᱚᱨᱠᱟᱨ ᱠᱟᱱᱟ᱾ ᱵᱷᱩᱵᱮᱱᱫᱚᱨ ᱛᱤᱠᱤᱱ ᱠᱤᱱ ᱡᱚᱲᱟᱣ ᱟᱠᱟᱱᱟ᱾ ᱟᱪᱪᱷᱟ ᱵᱷᱩᱵᱮᱱᱫᱚᱨ, ᱪᱮᱫ ᱵᱤᱱ ᱢᱮᱱᱟ? ᱵᱟᱝᱟ, ᱱᱚᱣᱟ ᱢᱤᱫᱴᱟᱝ ᱡᱟᱦᱟᱸ ᱠᱟᱛᱷᱟ ᱱᱟᱜ ᱟᱵᱚ ᱵᱚ ᱜᱟᱯᱟᱞᱢᱟᱨᱟᱣ ᱠᱟᱱᱟ ᱛᱮᱦᱮᱧ ᱠᱚ, ᱱᱩᱠᱩ ᱡᱟᱦᱟᱸ ᱵᱟᱵᱽᱲᱮ ᱠᱚ ᱵᱟᱝᱠᱷᱟᱱ ᱮᱴᱟᱜ ᱨᱮᱱ ᱦᱚᱲ ᱠᱚ ᱟᱵᱚ ᱡᱟᱦᱟᱸ ᱞᱮᱠᱟ ᱠᱚ ᱟᱴᱟᱠᱮᱫ ᱵᱚᱱᱟ, ᱱᱚᱣᱟ ᱟᱴᱟᱠ ᱫᱚ ᱥᱟᱵᱷᱟᱵᱤᱠ ᱡᱤᱱᱤᱥ ᱠᱟᱱᱟ᱾ ᱪᱮᱫ ᱠᱷᱟᱹᱛᱤᱨ ᱠᱚ ᱟᱴᱟᱠ ᱵᱚᱱᱟ? ᱟᱵᱚ ᱜᱮ ᱟᱵᱚᱣᱟᱜ ᱩᱭᱦᱟᱹᱨ ᱛᱮᱫ ᱵᱚᱱ ᱱᱚᱝᱠᱟ ᱟᱠᱟᱜᱼᱟ, ᱟᱠᱚ ᱯᱟᱥᱴᱟ ᱟᱠᱟᱱᱟ ᱵᱚᱱ᱾ ᱚᱠᱟ ᱞᱮᱠᱟ ᱵᱚᱱ ᱟᱠᱚ ᱯᱟᱥᱴᱟ ᱟᱠᱟᱱᱟ? ᱪᱟᱹᱭ ᱪᱚᱞᱚᱱ ᱟᱠᱚᱣᱟᱜ ᱜᱮᱵᱚᱱ ᱥᱟᱵ ᱠᱮᱜᱼᱟ, ᱯᱮᱲᱟ ᱦᱚᱸ ᱟᱠᱚ ᱥᱟᱞᱟᱜ ᱜᱮᱵᱚᱱ ᱯᱮᱲᱟᱭᱮᱱᱟ, ᱤᱵᱷᱤᱱ ᱛᱮᱦᱮᱧᱟᱜ ᱫᱤᱱ ᱨᱮ ᱵᱟᱯᱞᱟ ᱠᱚᱦᱚᱸ ᱟᱠᱚ ᱥᱟᱞᱟᱜ ᱦᱚᱸᱵᱚᱱ ᱵᱟᱯᱞᱟᱜ ᱠᱟᱱ ᱜᱮᱭᱟ, ᱱᱚᱝᱠᱟ ᱦᱚᱸ ᱦᱩᱭᱩᱜ ᱠᱟᱱ ᱜᱮᱭᱟ᱾ ᱛᱚ ᱚᱱᱟᱛᱮ ᱟᱵᱚ ᱦᱚᱸ ᱠᱟᱹᱡ ᱠᱟᱹᱡ ᱛᱮ ᱱᱟᱦᱟᱜ ᱟᱵᱚ ᱦᱚᱸ ᱱᱚᱝᱠᱟ ᱵᱚᱱ ᱩᱭᱦᱟᱹᱨ ᱤᱫᱤᱭᱮᱜᱼᱟ ᱡᱮ ᱵᱟᱝᱟ, ᱟᱞᱮ ᱦᱚᱸ ᱵᱟᱵᱽᱲᱮ ᱞᱮᱠᱟᱱ ᱡᱟᱹᱛᱤ ᱠᱟᱱ ᱜᱮᱭᱟᱞᱮ ᱢᱮᱱᱛᱮ᱾ ᱛᱚ ᱚᱱᱟᱛᱮ ᱟᱵᱚ ᱱᱚᱝᱠᱟᱱᱟᱜ ᱡᱟᱦᱟᱸ ᱩᱭᱦᱟᱹᱨ ᱠᱚ ᱛᱟᱦᱮᱱ ᱠᱟᱱᱟ, ᱟᱨ ᱟᱵᱚ ᱡᱩᱫᱤ ᱚᱱᱮ ᱠᱚ ᱢᱮᱱᱟ ᱵᱷᱮᱜᱟᱨᱟᱢ ᱦᱚᱲ, ᱮᱱᱠᱷᱟᱱ ᱩᱭᱦᱟᱹᱨ ᱛᱟᱢ ᱵᱷᱮᱜᱟᱨ ᱢᱮ᱾ ᱩᱭᱦᱟᱹᱨᱮᱢ ᱵᱷᱮᱜᱟᱨ ᱞᱮᱠᱷᱟᱱ ᱦᱚᱲᱮᱢ ᱵᱷᱮᱜᱟᱨᱚᱜᱼᱟ, ᱦᱚᱲᱮᱢ ᱵᱷᱮᱜᱟᱨ ᱞᱮᱠᱷᱟᱱ ᱫᱤᱥᱚᱢᱮᱢ ᱵᱷᱮᱜᱟᱨᱟ᱾ ᱛᱮᱦᱮᱧ ᱡᱟᱦᱟᱸ ᱞᱮᱠᱟ ᱡᱩᱫᱤ ᱟᱵᱚ ᱵᱚᱱ ᱧᱮᱞᱟ, ᱱᱩᱠᱩ ᱡᱟᱦᱟᱸ ᱞᱮᱠᱟ ᱟᱵᱚ ᱠᱚ ᱩᱭᱦᱟᱹᱨᱮᱫ ᱵᱚᱱᱟ, ᱛᱮᱦᱮᱧ ᱡᱩᱫᱤ ᱤᱠᱳᱱᱚᱢᱤᱠᱟᱞ ᱥᱴᱮᱴᱟᱥ ᱪᱮᱛᱟᱱ ᱨᱮ ᱟᱵᱚ ᱡᱩᱫᱤ ᱵᱚᱱ ᱢᱮᱱᱟ, ᱡᱟᱦᱟᱸ ᱜᱮ ᱴᱨᱟᱭᱵᱮᱞ ᱰᱤᱥᱴᱨᱤᱠᱴ ᱢᱮᱱᱟᱜᱼᱟ ᱳᱰᱤᱥᱟ ᱨᱮ, ᱡᱚᱛᱚ ᱠᱷᱚᱱ ᱯᱟᱹᱪᱷᱞᱟᱹ ᱨᱮ ᱢᱮᱱᱟᱜᱼᱟ᱾ ᱡᱟᱦᱟᱸ ᱞᱮᱠᱟ ᱢᱚᱭᱩᱨᱵᱷᱚᱸᱡᱽ ᱦᱩᱭᱱᱟ, ᱠᱮᱣᱚᱱᱡᱷᱚᱨ ᱠᱚ ᱦᱩᱭᱱᱟ, ᱱᱚᱣᱟ ᱠᱚ ᱢᱟᱱᱮ ᱯᱚᱵᱷᱟᱨᱴᱤ ᱨᱮ ᱢᱮᱱᱟᱜᱼᱟ, ᱵᱟᱠᱷᱟᱡ ᱞᱤᱴᱟᱨᱮᱥᱤ ᱨᱮ ᱢᱮᱱᱟᱜᱼᱟ᱾ ᱟᱵᱚ ᱢᱟᱛᱨᱚ 23% ᱠᱷᱚᱱᱟᱜ 30% ᱚᱱᱠᱟ ᱞᱤᱴᱟᱨᱮᱥᱤ ᱢᱟᱛᱨᱚ ᱢᱮᱱᱟᱜᱼᱟ᱾ ᱢᱟᱱᱮ ᱱᱩᱱᱟᱹᱜ ᱱᱟᱪᱟᱨ ᱠᱚ ᱫᱚᱦᱚ ᱟᱠᱟᱫ ᱵᱚᱱᱟ᱾ ᱱᱩᱱᱟᱹᱜ ᱱᱟᱪᱟᱨ ᱡᱚᱠᱷᱚᱱ ᱠᱚ ᱫᱚᱦᱚ ᱟᱠᱟᱫ ᱵᱚᱱᱟ, ᱨᱚᱲ ᱥᱣᱟᱵᱷᱟᱵᱤᱠ ᱡᱤᱱᱤᱥ ᱠᱟᱱᱟ᱾ ᱪᱤᱠᱟᱹᱛᱮ ᱡᱟᱦᱟᱸᱭ ᱦᱚᱲᱮ ᱥᱤᱠᱠᱷᱤᱛᱚᱜᱼᱟ, ᱩᱱᱤ ᱦᱚᱲ ᱫᱚ ᱵᱟᱠᱚ ᱟᱴᱟᱠᱮᱭᱟ᱾ ᱡᱟᱦᱟᱸᱭ ᱦᱚᱲᱮ ᱪᱮᱫᱟ, ᱫᱤᱥᱚᱢ ᱪᱮᱫ ᱠᱟᱱᱟᱭ ᱪᱮᱫᱟ, ᱨᱟᱭ ᱪᱮᱫ ᱠᱟᱱᱟᱭ ᱪᱮᱫᱟ, ᱡᱟᱹᱛᱤ ᱡᱟᱦᱟᱸᱭ ᱪᱮᱫ ᱠᱟᱱᱟᱭ ᱪᱮᱫᱟ, ᱩᱱᱤ ᱦᱚᱲ ᱫᱚ ᱵᱟᱠᱚ ᱟᱴᱟᱠᱮᱭᱟ᱾ ᱛᱮᱦᱮᱧ ᱟᱵᱚᱨᱤᱱ ᱦᱚᱲ ᱚᱱᱮ ᱠᱚ ᱢᱮᱱᱟ ᱠᱟᱛᱷᱟ ᱨᱮ, ᱨᱮᱸᱜᱮᱡ ᱛᱮ, ᱱᱟᱪᱟᱨ ᱛᱮ, ᱟᱵᱚᱨᱤᱱ ᱦᱚᱲ ᱡᱟᱦᱟᱸ ᱞᱮᱠᱟ ᱦᱤᱥᱟᱹᱵ ᱛᱮᱦᱮᱧ ᱫᱤᱥᱚᱢ ᱨᱮ ᱟᱵᱚ ᱢᱮᱱᱟᱜ ᱟᱠᱟᱫ ᱵᱚᱱᱟ, ᱱᱚᱣᱟ ᱠᱷᱟᱹᱛᱤᱨ ᱛᱮ ᱛᱮᱦᱮᱧ ᱡᱚᱛᱚ ᱦᱚᱲ ᱛᱮ ᱟᱵᱚ ᱠᱚ ᱟᱴᱟᱠᱮᱫ ᱵᱚᱱᱟ᱾ ᱚᱱᱟᱛᱮ ᱟᱵᱚᱧ ᱢᱮᱱᱟ, ᱵᱟᱨᱚᱢᱵᱟᱨ ᱜᱤᱧ ᱢᱮᱱᱟ ᱱᱚᱣᱟ ᱠᱟᱛᱷᱟ ᱜᱮ, ᱡᱟᱦᱟᱸ ᱡᱟᱹᱛᱤ ᱟᱡᱟᱜ ᱡᱟᱹᱛᱤ ᱵᱟᱭ ᱩᱯᱨᱩᱢ ᱟᱠᱟᱫ, ᱩᱱᱤ ᱫᱚ ᱡᱚᱛᱚ ᱦᱚᱲ ᱛᱮᱠᱚ ᱟᱴᱟᱠᱮ ᱜᱮᱭᱟ᱾ ᱟᱨ ᱢᱤᱫᱴᱟᱝ ᱠᱟᱛᱷᱟ, ᱱᱩᱭ ᱡᱟᱦᱟᱸᱭ ᱵᱟᱵᱽᱬᱮᱭᱟᱜ ᱠᱟᱛᱷᱟ ᱵᱚᱱ ᱜᱟᱯᱟᱞ ᱢᱟᱨᱟᱜ ᱠᱟᱱᱟ, ᱱᱩᱭ ᱵᱟᱵᱽᱬᱮ ᱫᱚ ᱥᱟᱵᱷᱟᱵᱤᱠ ᱱᱚᱣᱟ ᱡᱤᱱᱤᱥ ᱠᱟᱱᱟ᱾ ᱦᱮᱸ, ᱱᱚᱰᱮ ᱞᱤᱧ ᱢᱮᱱ ᱤᱭᱟᱹ ᱵᱮᱱᱟ, ᱟᱫᱚ ᱟᱹᱫᱤᱵᱟᱹᱥᱤ ᱢᱟᱱᱠᱩ ᱫᱚᱥᱚ ᱫᱮᱭ ᱞᱟᱵᱷᱚ ᱱᱟᱦᱤ ᱢᱮᱱᱮᱜᱼᱟᱭ, ᱢᱟᱱᱮ ᱟᱹᱫᱤᱵᱟᱹᱥᱤ ᱠᱚᱭ ᱫᱚᱥᱤ ᱠᱮᱫ ᱠᱚᱣᱟ, ᱪᱚᱞᱚ ᱟᱵᱚᱭ ᱫᱚᱥᱤ ᱠᱮᱫ ᱵᱚᱱᱟ, ᱢᱮᱱᱠᱷᱟᱱ ᱟᱹᱫᱤᱵᱟᱹᱥᱤ ᱵᱷᱟᱥᱟ ᱜᱩᱲᱤ ᱠᱚ ᱩᱫᱵᱷᱚᱴᱚ ᱚᱵᱟᱥᱛᱚᱵᱚ ᱡᱟᱦᱟᱸ ᱠᱟᱛᱷᱟᱭ ᱞᱟᱹᱭᱮᱜᱼᱟ, ᱢᱟᱱᱮ ᱱᱚᱣᱟ ᱫᱚ ᱪᱮᱫ ᱞᱮᱠᱟ ᱢᱤᱫᱴᱟᱝ ᱱᱚᱣᱟ ᱟᱵᱚᱣᱟᱜ ᱪᱮᱫ ᱦᱚᱸ ᱨᱤᱭᱮᱠᱥᱚᱱ ᱚᱱᱠᱟ ᱵᱟᱹᱱᱩᱜᱼᱟ, ᱠᱷᱟᱹᱞᱤ ᱵᱚ ᱡᱟᱦᱟᱸ ᱜᱮᱵᱚ ᱤᱭᱟᱹ ᱵᱟᱲᱟ ᱠᱮᱫᱮᱭᱟ, ᱢᱟᱱᱮ ᱫᱷᱚᱢᱠᱟᱣ ᱵᱟᱲᱟ ᱠᱮᱫᱮᱭᱟ ᱯᱷᱳᱱ ᱯᱷᱟᱱ ᱠᱚ ᱛᱤᱱᱟᱹᱜ ᱜᱟᱱ, ᱟᱨᱦᱚᱸ ᱠᱚ ᱠᱟᱣᱩᱱᱴᱟᱨ ᱵᱟᱲᱟ ᱠᱮᱫᱮᱭᱟ, ᱵᱚᱥ ᱩᱱᱤ ᱦᱚᱸ ᱵᱮᱥᱮ ᱠᱟᱣᱩᱱᱴᱟᱨ ᱟᱠᱟᱫᱮᱭᱟ, ᱢᱟᱱᱮ ᱱᱚᱝᱠᱟᱭ ᱢᱮᱱ ᱩᱛᱟᱹᱨᱮᱜᱼᱟ᱾ ᱱᱚᱣᱟ ᱨᱮᱫᱚ ᱪᱮᱫ ᱟᱵᱚᱨᱮᱱ ᱜᱩᱨᱩ ᱠᱚ ᱚᱯᱚᱢᱟᱱ ᱵᱟᱹᱱᱩᱜᱼᱟ? ᱵᱟᱝ, ᱱᱚᱣᱟ ᱢᱟ ᱥᱟᱵᱷᱟᱵᱤᱠ ᱡᱤᱱᱤᱥ ᱠᱟᱱᱟ, ᱚᱯᱚᱢᱟᱱ ᱟᱠᱟᱱ ᱜᱮᱭᱟ ᱠᱚ, ᱟᱵᱚᱨᱮᱱ ᱜᱩᱨᱩ ᱠᱚ ᱚᱯᱚᱢᱟᱱ ᱟᱠᱟᱫ ᱠᱚᱣᱟ, ᱟᱵᱚ ᱦᱚᱸ ᱡᱤᱣᱤ ᱨᱮ ᱨᱟᱜᱮᱫ ᱜᱮᱭᱟᱭ, ᱢᱮᱱᱠᱷᱟᱱ ᱱᱚᱣᱟ ᱡᱟᱦᱟᱸ ᱡᱤᱱᱤᱥᱴᱟ ᱟᱵᱚ ᱛᱤᱱᱟᱹᱜ ᱦᱚᱲ ᱵᱚᱱ ᱟᱹᱲᱤᱥ ᱟᱸᱴᱚᱜ ᱠᱟᱱᱟ, ᱠᱤᱱᱛᱩ ᱱᱚᱣᱟ ᱡᱟᱹᱛᱤ ᱨᱮ ᱧᱮᱞ ᱵᱤᱱ 90% ᱦᱚᱲ ᱠᱚ ᱡᱟᱹᱯᱤᱫ ᱟᱠᱟᱫᱼᱟ᱾ ᱯᱚᱞᱤᱴᱤᱠᱥ ᱨᱮ ᱡᱟᱦᱟᱸ ᱞᱮᱠᱟ ᱩᱱᱠᱩ ᱠᱚ ᱫᱩ ᱟᱠᱚ ᱠᱟᱱᱟ ᱠᱚ, ᱫᱮᱞᱟ ᱟᱠᱚ ᱠᱟᱱᱟ, ᱤᱱ ᱡᱚᱦᱚᱜ ᱠᱚ ᱚᱰᱚᱠᱚᱜ ᱠᱟᱱᱟ, ᱢᱮᱱᱠᱷᱟᱱ ᱜᱩᱴᱩᱵᱟᱹᱡᱤ ᱜᱮ ᱛᱮᱦᱮᱧ᱾ ᱚᱠᱚᱭ ᱟᱢᱟᱜ ᱵᱤᱨᱳᱫᱷ ᱨᱮ ᱛᱤᱸᱜᱩᱱ ᱠᱟᱱᱟᱭ, ᱩᱱᱤ ᱦᱚᱸᱢ ᱜᱚᱲᱚᱣᱟᱭ ᱠᱟᱱᱟ, ᱡᱟᱦᱟᱸᱭ ᱟᱢᱟᱜ ᱥᱟᱯᱳᱨᱴ ᱨᱮ ᱛᱤᱸᱜᱩᱱ ᱠᱟᱱᱟᱭ, ᱩᱱᱤ ᱦᱚᱸᱢ ᱜᱚᱲᱚᱣᱟᱭ ᱠᱟᱱᱟ᱾ ᱠᱤᱱᱛᱩ ᱡᱟᱹᱛᱤ ᱡᱟᱦᱟᱸ ᱨᱮ ᱛᱟᱵᱚᱱ ᱟᱸᱪ ᱦᱤᱡᱩᱜ ᱠᱟᱱᱟ, ᱡᱟᱹᱛᱤ ᱡᱟᱦᱟᱸ ᱨᱮ ᱟᱵᱚᱣᱟᱜ ᱢᱟᱱᱮ ᱠᱷᱤᱛᱤᱜ ᱠᱟᱱᱟ, ᱚᱸᱰᱮ ᱫᱚ ᱯᱟᱹᱴᱤ ᱪᱮ ᱨᱟᱡᱽᱱᱤᱛᱤ ᱪᱮ ᱥᱟᱶᱛᱟ, ᱱᱚᱰᱮ ᱫᱚ ᱡᱚᱛᱚᱣᱟᱜ ᱦᱤᱲᱤᱧ ᱠᱟᱛᱮ ᱛᱮᱦᱮᱧ ᱟᱵᱚ ᱫᱚ ᱱᱚᱣᱟ ᱨᱮᱱᱟᱜ ᱯᱨᱚᱴᱮᱥᱴ ᱞᱟᱹᱜᱤᱫ ᱵᱚᱱ ᱚᱰᱚᱠᱚᱜ ᱠᱟᱛᱷᱟ᱾ ᱢᱮᱱᱠᱷᱟᱱ ᱱᱚᱣᱟ ᱡᱟᱹᱛᱤ ᱨᱮᱱᱟᱜ ᱪᱤᱨᱜᱟᱹᱞ ᱜᱮ ᱛᱟᱵᱚᱱ ᱚᱵᱷᱟᱵᱽ ᱠᱷᱟᱹᱛᱤᱨ ᱛᱮ ᱱᱟᱜ ᱱᱚᱣᱟ ᱫᱚᱥᱟ ᱫᱚ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱵᱚᱣᱟᱜ ᱩᱭᱦᱟᱹᱨ ᱫᱚ ᱡᱟᱹᱛᱤ ᱡᱟᱦᱟᱸ ᱨᱮᱱᱟᱜ ᱡᱟᱹᱛᱤ ᱫᱩᱞᱟᱹᱲ ᱵᱟᱭ ᱡᱟᱱᱟᱢ ᱟᱠᱟᱫ ᱛᱟᱭᱟ, ᱩᱱᱤ ᱦᱚᱲ ᱫᱚᱠᱚ ᱱᱚᱝᱠᱟᱭ ᱜᱮᱭᱟ᱾ ᱚᱱᱟ ᱠᱷᱟᱹᱛᱤᱨ ᱛᱮ ᱱᱩᱭ ᱡᱟᱦᱟᱸᱭ ᱵᱟᱵᱽᱲᱮᱭᱟᱜ ᱠᱟᱛᱷᱟ ᱵᱚᱱ ᱢᱮᱱᱟ, ᱱᱩᱭ ᱢᱟ ᱟᱡᱟᱜ ᱟᱲᱟᱝ ᱜᱮᱛᱟᱭ ᱱᱤᱡᱮ ᱵᱟᱭ ᱵᱟᱲᱟᱭᱟ᱾ ᱟᱡᱟᱜ ᱜᱮ ᱟᱲᱟᱝ ᱟᱡ ᱜᱮ ᱵᱟᱭ ᱵᱟᱲᱟᱭᱟ, ᱟᱨ ᱩᱱᱤ ᱦᱚᱲᱟᱜ ᱟᱲᱟᱝ ᱮ ᱫᱩᱥᱟᱹᱣᱮᱜᱼᱟ᱾ ᱩᱱᱤ ᱱᱚᱝᱠᱟᱭ ᱢᱮᱱ ᱜᱚᱫ ᱠᱟᱱᱟ, ᱩᱲᱤᱥᱥᱟ ᱠᱟᱛᱷᱟ᱾ ᱟᱨᱮ ᱵᱷᱟᱭ, ᱩᱲᱤᱥᱥᱟ ᱢᱮᱱ ᱠᱮᱫ ᱠᱷᱟᱱ ᱛᱤᱱᱟᱹᱜ ᱵᱩᱡᱷᱟᱹᱜ ᱠᱟᱱᱟ? ᱢᱟᱛᱨᱚ ᱪᱟᱨᱴᱤ ᱥᱮ ᱯᱟᱸᱪᱴᱤ ᱰᱤᱥᱴᱨᱤᱠᱴ ᱦᱩᱭᱩᱜ ᱠᱟᱱᱟ ᱳᱰᱤᱥᱟ᱾ ᱟᱨ ᱵᱟᱫ ᱵᱟᱹᱠᱤ ᱡᱟᱦᱟᱸ ᱜᱮ ᱛᱟᱦᱮᱱ ᱠᱟᱱᱟ ᱟᱴᱴᱤ ᱰᱤᱥᱴᱨᱤᱠᱴ ᱨᱮᱱᱟᱜ, ᱡᱟᱦᱟᱸᱭ ᱠᱮᱣᱚᱱᱡᱷᱚᱨ, ᱢᱚᱭᱩᱨᱵᱷᱚᱸᱡᱽ, ᱥᱩᱱᱫᱚᱨᱜᱚᱲ ᱠᱚ ᱛᱟᱦᱮᱱ ᱠᱟᱱᱟ, ᱦᱟᱱᱛᱮ ᱠᱳᱨᱟᱯᱩᱴ ᱠᱚ ᱛᱟᱦᱮᱱ ᱠᱟᱱᱟ, ᱡᱟᱦᱟᱸ ᱜᱮ ᱱᱟᱦᱟᱜ ᱱᱚᱣᱟ ᱠᱚ ᱡᱚᱛᱚ ᱱᱚᱣᱟ ᱠᱚ ᱴᱨᱟᱭᱵᱟᱞ ᱮᱨᱤᱭᱟ ᱠᱟᱱᱟ᱾ ᱛᱮᱦᱮᱧ ᱴᱨᱟᱭᱵᱟᱞ ᱮᱨᱤᱭᱟ ᱩᱱᱟᱹᱜ ᱰᱷᱮᱨ ᱦᱚᱲ ᱛᱟᱦᱮᱸ ᱠᱟᱛᱮ ᱛᱮᱦᱮᱧ ᱟᱵᱚ ᱩᱱᱠᱩ ᱠᱚ ᱟᱴᱟᱠ ᱮᱫ ᱵᱚᱱᱟ᱾ ᱱᱚᱣᱟ ᱟᱴᱟᱠ ᱨᱮᱱᱟᱜ ᱠᱟᱨᱚᱱ ᱫᱚ ᱱᱟᱦᱟᱜ ᱱᱚᱣᱟ ᱡᱤᱱᱤᱥ ᱠᱟᱱᱟ ᱡᱮ ᱟᱵᱚ ᱚᱱᱮ ᱠᱚ ᱢᱮᱱᱟ ᱨᱮᱸᱜᱮᱡ ᱱᱟᱪᱟᱨ ᱦᱚᱲ ᱟᱠᱚ ᱴᱷᱮᱱᱮᱢ ᱱᱟᱞᱦᱟᱦᱟ ᱟᱨ ᱟᱢᱟᱜ ᱛᱤᱥᱮᱢ ᱩᱭᱦᱟᱹᱨᱟ ᱟᱨ ᱟᱢᱟᱜ ᱛᱤᱥᱮᱢ ᱠᱟᱹᱢᱤᱭᱟ᱾ ᱚᱱᱟᱛᱮ ᱵᱟᱨᱚᱢᱵᱟᱨ ᱞᱤᱧ ᱢᱮᱱᱟ, ᱟᱵᱚ ᱡᱟᱹᱛᱤ ᱨᱤᱱ ᱦᱚᱲ ᱡᱮ ᱯᱚᱨᱡᱚᱱᱛᱚ ᱢᱟᱹᱞᱤᱠᱟᱱᱟ ᱵᱟᱵᱚ ᱟᱹᱜᱩ ᱟᱠᱟᱜᱼᱟ, ᱟᱵᱚᱣᱟᱜ ᱡᱟᱸᱜᱟ ᱨᱮ ᱡᱟᱦᱟᱸ ᱛᱤᱱ ᱨᱮ ᱵᱟᱵᱚ ᱜᱤᱰᱤ ᱦᱚᱪᱚ ᱟᱠᱟᱫ ᱠᱚᱣᱟ, ᱟᱵᱚ ᱡᱟᱦᱟᱸ ᱛᱤᱱ ᱨᱮ ᱟᱵᱚᱨᱤᱱ ᱦᱚᱲ ᱟᱠᱚᱣᱟᱜ ᱱᱤᱨᱵᱷᱚᱨ ᱠᱷᱚᱱ ᱵᱚᱱ ᱚᱪᱚᱜᱚᱜᱼᱟ, ᱤᱱᱟᱹ ᱦᱤᱞᱳᱜ ᱮᱱᱟᱝ ᱠᱚ ᱴᱷᱤᱠᱟᱹᱭᱟ ᱟᱵᱚᱣᱟᱜ ᱫᱟᱢ ᱫᱚ ᱛᱤᱱᱟᱹᱜ᱾ ᱛᱚ ᱚᱱᱟ ᱞᱮᱠᱟ ᱦᱤᱥᱟᱹᱵ ᱛᱮ ᱱᱩᱠᱩ ᱡᱟᱦᱟᱸ ᱵᱷᱟᱥᱟ ᱦᱚᱸᱠᱚ ᱟᱴᱟᱠ ᱵᱚᱱ ᱜᱮᱭᱟ, ᱟᱨ ᱥᱟᱨᱤᱨᱤᱠ ᱦᱚᱸᱠᱚ ᱟᱴᱟᱠ ᱵᱚᱱ ᱜᱮᱭᱟ, ᱢᱟᱱᱚᱥᱤᱠ ᱛᱮᱦᱚᱸ ᱠᱚ ᱟᱴᱟᱠ ᱵᱚᱱᱟ, ᱡᱚᱛᱚᱣᱟᱜ ᱛᱮᱠᱚ ᱟᱴᱟᱠ ᱵᱚᱱᱟ᱾ ᱚᱱᱟᱛᱮ ᱟᱹᱞᱤᱧ ᱫᱚ ᱢᱤᱫ ᱫᱷᱟᱣ ᱞᱤᱧ ᱢᱮᱱᱟ ᱱᱚᱣᱟ ᱠᱟᱛᱷᱟ, ᱱᱚᱣᱟ ᱫᱤᱥᱚᱢ ᱠᱷᱚᱱ ᱟᱵᱚ ᱫᱚ ᱥᱟᱦᱟᱜ ᱜᱮ ᱵᱮᱥᱟ᱾ ᱱᱩᱠᱩ ᱩᱲᱤᱭᱟᱹ ᱜᱚᱵᱚᱞ ᱨᱮᱢᱟ ᱦᱚᱞᱟ ᱢᱟᱫᱷᱮᱨ ᱵᱚᱱ ᱢᱮᱥᱟ ᱟᱠᱟᱱᱟ, 47 ᱠᱷᱚᱱᱟᱜ ᱛᱟᱭᱚᱢ ᱵᱚᱱ ᱢᱮᱥᱟ ᱟᱠᱟᱱᱟ᱾ ᱮᱱᱠᱷᱟᱱ ᱟᱵᱚᱣᱟᱜ ᱟᱭᱰᱮᱱᱴᱤᱴᱤ ᱫᱚ ᱵᱷᱮᱜᱟᱨ ᱜᱮᱭᱟ, ᱴᱨᱟᱭᱵᱟᱞ ᱟᱭᱰᱮᱱᱴᱤᱴᱤ ᱫᱚ ᱵᱷᱮᱜᱟᱨ ᱜᱮᱭᱟ᱾ ᱟᱨ ᱛᱮᱦᱮᱧ ᱱᱩᱠᱩ ᱟᱠᱚ ᱩᱲᱤᱭᱟᱹ ᱟᱭᱰᱮᱱᱴᱤᱴᱤ ᱵᱷᱮᱜᱟᱨ ᱜᱮᱭᱟ᱾ ᱟᱡᱟᱜ ᱟᱲᱟᱝ ᱛᱮ ᱤᱧᱮᱢ ᱨᱚᱲ ᱦᱚᱪᱚᱭᱤᱧᱟ, ᱮᱱᱠᱷᱟᱱ ᱤᱧᱟᱹᱜ ᱟᱲᱟᱝ ᱫᱚᱧ ᱚᱠᱟ ᱜᱤᱰᱤ ᱠᱟᱜᱼᱟ? ᱚᱱᱠᱟ ᱠᱚ ᱵᱷᱟᱹᱵᱤᱭᱮᱫᱼᱟ ᱡᱮ ᱵᱟᱝᱟ ᱱᱚᱣᱟ ᱫᱚ ᱳᱰᱤᱥᱟ ᱠᱟᱱᱟ, ᱥᱟᱱᱟᱢ ᱠᱚ ᱩᱲᱤᱭᱟᱹ ᱠᱟᱱᱟ᱾ ᱟᱨᱮ ᱵᱷᱟᱹᱭ, ᱵᱷᱟᱨᱚᱛ ᱜᱮᱛᱚ ᱵᱟᱢ ᱴᱷᱤᱠᱟᱹ ᱟᱠᱟᱫᱼᱟ ᱪᱮᱫ ᱠᱟᱱᱟ, ᱳᱰᱤᱥᱟ ᱨᱮᱱᱟᱜ ᱠᱟᱛᱷᱟ ᱫᱚ ᱪᱮᱫ ᱮᱢ ᱢᱮᱱᱮᱫᱼᱟ? ᱛᱮᱦᱮᱧ ᱢᱮᱱ ᱞᱮᱠᱷᱟᱱ ᱱᱩᱠᱩ ᱦᱚᱞᱟ ᱢᱟᱫᱷᱮᱨ ᱨᱮᱱ ᱠᱟᱞᱪᱟᱨᱟᱭᱤᱡᱽ ᱦᱚᱲ ᱠᱟᱱᱟ ᱠᱚ᱾ ᱛᱮᱦᱮᱧ ᱟᱵᱚ ᱡᱩᱫᱤ ᱵᱚᱱ ᱢᱮᱱᱟ, ᱱᱩᱠᱩᱣᱟᱜ ᱚᱥᱛᱤᱛᱛᱚ ᱢᱟᱛᱨᱚ 5000 ᱵᱚᱨᱥᱚ ᱨᱮᱱᱟᱜ ᱠᱟᱱᱟ, ᱠᱤᱱᱛᱩ ᱟᱵᱚ ᱚᱥᱛᱤᱛᱛᱚ ᱛᱚ ᱱᱚᱰᱮ ᱛᱚ ᱥᱤᱨᱡᱚᱱ ᱠᱷᱚᱱᱟᱜ ᱦᱮᱡ ᱟᱠᱟᱱᱟ᱾ ᱮᱱᱠᱷᱟᱱ ᱱᱩᱭ ᱥᱤᱨᱡᱚᱱ ᱨᱤᱱᱤᱡ ᱦᱚᱲ ᱪᱮᱛᱟᱱ ᱨᱮ ᱱᱚᱝᱠᱟ ᱟᱠᱷᱮᱯ ᱟᱨ ᱟᱴᱟᱠ ᱮ ᱟᱹᱜᱩᱭᱟ, ᱱᱚᱣᱟ ᱫᱚ ᱮᱠᱟᱞ ᱜᱮ ᱥᱟᱦᱟᱵ ᱞᱮᱠᱟᱱ ᱠᱟᱛᱷᱟ ᱫᱚ ᱵᱟᱝ ᱠᱟᱱᱟ᱾ ᱚᱱᱟᱛᱮ ᱱᱩᱭ ᱚᱱᱛᱚᱨᱡᱟᱢᱤ ᱫᱚ ᱮᱠ ᱫᱚᱭ ᱯᱟᱜᱚᱞ ᱠᱟᱱᱟ, ᱟᱨ ᱵᱟᱝᱠᱷᱟᱱ ᱫᱚ ᱱᱩᱭ ᱫᱚ ᱚᱠᱚᱭ ᱢᱚᱱᱩᱵᱟᱫᱤ ᱦᱚᱲ? ᱟᱡ ᱢᱟ ᱱᱤᱡᱮ ᱢᱟᱭ ᱢᱚᱱᱩᱵᱟᱫᱤ ᱠᱟᱱᱟ᱾ ᱟᱪᱪᱷᱟ, ᱟᱨ ᱢᱤᱫᱴᱟᱝ ᱯᱚᱫᱽᱢᱚᱥᱨᱤ ᱠᱟᱛᱷᱟ ᱡᱟᱦᱟᱸ ᱵᱤᱱ ᱢᱮᱱᱮᱜᱼᱟ, ᱟᱹᱵᱤᱱ ᱢᱚᱱᱩᱵᱟᱫ ᱡᱩᱫᱤ ᱵᱤᱱ ᱪᱟᱨᱪᱟᱭᱟ, ᱮᱱᱠᱷᱟᱱ ᱟᱹᱵᱤᱱ ᱦᱚᱸ ᱯᱚᱫᱽᱢᱚᱥᱨᱤ ᱠᱚ ᱮᱢᱟ ᱵᱤᱱᱟ᱾ ᱛᱮᱦᱮᱧ ᱫᱮᱞᱟ ᱱᱟᱜ ᱟᱹᱵᱤᱱ ᱡᱟᱦᱟᱸ ᱜᱮ ᱢᱚᱱᱩᱵᱟᱫ ᱪᱮᱛᱟᱱ ᱨᱮᱱᱟᱜ ᱠᱟᱛᱷᱟ, ᱟᱹᱵᱤᱱ ᱦᱚᱸ ᱥᱚᱠᱛᱚ ᱯᱟᱥᱱᱟᱣ ᱵᱤᱱ, ᱫᱮᱞᱟ ᱱᱟᱜ ᱟᱹᱵᱤᱱ ᱦᱚᱸ ᱦᱚᱦᱚ ᱤᱫᱤ ᱠᱟᱛᱮ ᱨᱚᱢᱮᱥ ᱵᱟᱹᱵᱩ, ᱟᱹᱵᱤᱱ ᱯᱚᱫᱽᱢᱚᱥᱨᱤ ᱠᱤ ᱵᱟᱝ ᱡᱟᱦᱟᱸ ᱜᱮ ᱡᱟᱦᱟᱱᱟᱜ ᱥᱤᱨᱯᱷᱟᱹ ᱟᱹᱵᱤᱱ ᱦᱚᱸᱠᱚ ᱥᱟᱨᱦᱟᱣ ᱵᱤᱱ ᱜᱮᱭᱟ᱾ ᱪᱮᱫ ᱠᱷᱟᱹᱛᱤᱨ? ᱟᱠᱚᱣᱟᱜ, ᱦᱮᱸ, ᱟᱹᱫᱤᱵᱟᱹᱥᱤ ᱦᱚᱸᱠᱚ ᱥᱟᱨᱦᱟᱣ ᱵᱤᱱ ᱜᱮᱭᱟ᱾ ᱪᱤᱠᱟᱹᱛᱮ ᱟᱵᱚᱨᱮᱱ ᱱᱟᱦᱟᱜ ᱱᱩᱭ ᱠᱚ ᱮᱢ ᱟᱠᱟᱣᱟᱫ ᱠᱚᱣᱟ ᱛᱤᱱᱟᱹᱜ ᱜᱟᱱ ᱦᱚᱲ ᱢᱟᱥᱮ? ᱛᱮᱦᱮᱧ ᱛᱤᱱᱟᱹᱜ ᱜᱟᱱ ᱥᱤᱨᱯᱷᱟᱹ ᱠᱚ ᱮᱢ ᱟᱠᱟᱣᱟᱫ ᱠᱚᱣᱟ, ᱟᱠᱚ ᱚᱱᱟ ᱟᱫᱷᱟᱨ ᱛᱮᱜᱮ ᱠᱚ ᱮᱢ ᱟᱠᱟᱣᱟᱫ ᱠᱚᱣᱟ ᱡᱚᱛᱚ᱾ ᱟᱠᱚᱣᱟᱜ ᱠᱟᱛᱷᱟ ᱚᱞ ᱵᱤᱱ, ᱟᱹᱵᱤᱱ ᱥᱤᱨᱯᱷᱟᱹ ᱠᱚ ᱮᱢᱟ ᱵᱤᱱᱟ᱾ ᱦᱮᱸ, ᱱᱚᱰᱮ ᱟᱹᱵᱤᱱᱟᱜ ᱠᱟᱛᱷᱟ ᱚᱞ ᱵᱤᱱ᱾ ᱛᱩᱞᱥᱤ ᱢᱩᱱᱰᱟ, ᱩᱱᱤ ᱢᱤᱫᱴᱟᱝ ᱥᱚᱨᱚᱥᱚᱛᱤ ᱥᱤᱥᱩ ᱢᱚᱱᱫᱤᱨ ᱪᱟᱹᱞᱩ ᱟᱠᱟᱫ, ᱜᱤᱫᱽᱨᱟᱹ ᱠᱚ ᱤᱫᱤ ᱠᱟᱛᱮ ᱯᱟᱲᱦᱟᱣᱮᱫ ᱠᱚ, ᱩᱱᱤ ᱯᱚᱫᱽᱢᱚᱥᱨᱤ ᱟᱣᱟᱨᱰ ᱮ ᱧᱟᱢ ᱟᱠᱟᱫᱼᱟ᱾ ᱦᱮᱸ, ᱪᱮᱫᱟᱜ ᱵᱟᱝ? ᱦᱤᱱᱫᱩ ᱫᱷᱚᱨᱢᱚ ᱟᱢᱮᱢ ᱯᱟᱥᱱᱟᱣᱟ, ᱪᱮᱫᱟᱜ ᱵᱟᱠᱚ ᱮᱢᱟᱢᱟ? ᱦᱤᱱᱫᱩ ᱫᱷᱚᱨᱢᱚ ᱛᱮᱦᱮᱧ ᱟᱢᱮᱢ ᱯᱟᱥᱱᱟᱣᱟ, ᱪᱮᱫᱟᱜ ᱵᱟᱭ ᱮᱢᱟᱢᱟ? ᱛᱮᱦᱮᱧ ᱡᱟᱦᱟᱸ ᱞᱮᱠᱟ ᱢᱤᱫᱴᱟᱝ ᱯᱚᱛᱚᱵ, ᱚᱠᱟ ᱯᱚᱛᱚᱵ ᱪᱚᱞᱤᱧ ᱧᱮᱞ ᱞᱮᱫ ᱛᱟᱦᱮᱸ ᱠᱟᱱᱟ, ᱟᱵᱚ ᱦᱟᱹᱬᱩ ᱠᱷᱚᱱ ᱵᱚᱱ ᱦᱚᱲ ᱟᱠᱟᱱᱟ᱾ ᱟᱨᱮ ᱵᱷᱟᱭ, ᱯᱤᱞᱪᱩ ᱦᱟᱲᱟᱢ ᱯᱤᱞᱪᱩ ᱵᱩᱲᱦᱤ ᱫᱚᱢ ᱚᱠᱟ ᱠᱮᱫ ᱠᱤᱱᱟ ᱮᱱᱠᱷᱟᱱ ᱫᱚ? ᱯᱤᱞᱪᱩ ᱦᱟᱲᱟᱢ ᱯᱤᱞᱪᱩ ᱵᱩᱲᱦᱤ ᱫᱚ ᱪᱮᱫ ᱠᱟᱱ, ᱦᱟᱹᱬᱩ ᱠᱟᱱ ᱛᱟᱦᱮᱸ ᱠᱟᱱᱟ? ᱚᱱᱠᱟ ᱞᱮᱠᱟᱱ ᱦᱚᱲ ᱠᱚ ᱯᱚᱫᱽᱢᱚᱥᱨᱤ ᱠᱚ ᱮᱢᱟ ᱠᱟᱣᱟᱫ ᱠᱚᱣᱟ᱾ ᱛᱚ ᱱᱚᱜᱼᱚ ᱱᱚᱝᱠᱟᱱᱟᱜ ᱠᱟᱛᱷᱟ ᱠᱚ ᱟᱵᱚ ᱛᱤᱱᱟᱹᱜ ᱜᱟᱱ ᱪᱚᱝ ᱢᱮᱱᱟᱜᱼᱟ᱾ ᱛᱮᱦᱮᱧ ᱟᱠᱚᱣᱟᱜ ᱠᱟᱛᱷᱟ ᱵᱤᱱ ᱪᱟᱨᱪᱟ ᱠᱮᱫ ᱠᱷᱟᱱ ᱫᱚ ᱵᱮᱥ ᱜᱮᱭᱟ, ᱟᱹᱰᱤ ᱵᱤᱱ ᱱᱟᱯᱟᱭᱟ᱾ ᱟᱡ ᱡᱚᱠᱷᱚᱱᱮ ᱞᱟᱵᱟ, ᱟᱹᱵᱤᱱ ᱫᱚᱭ ᱱᱟᱯᱟᱭ ᱵᱤᱱᱟ, ᱟᱨ ᱟᱡ ᱡᱚᱠᱷᱚᱱᱮ ᱜᱟᱪᱟᱜ ᱞᱮᱠᱟᱭ ᱟᱹᱭᱠᱟᱹᱣᱟ, ᱮᱱᱠᱷᱟᱱ ᱫᱚ ᱩᱱᱤ ᱦᱚᱲ ᱜᱮ ᱱᱟᱦᱟᱜ ᱱᱟᱯᱟᱭ ᱮ ᱵᱟᱹᱲᱤᱡᱚᱜ ᱠᱟᱱᱟ᱾ ᱛᱮᱦᱮᱧ ᱡᱟᱦᱟᱸ ᱞᱮᱠᱟ ᱱᱩᱭ ᱱᱟᱦᱟᱜ ᱮ ᱢᱮᱱ ᱠᱮᱜᱼᱟ, ᱚᱱᱛᱚᱨᱡᱟᱢᱤ ᱢᱤᱥᱨᱚ ᱡᱟᱦᱟᱸ ᱠᱟᱛᱷᱟᱭ ᱨᱚᱲ ᱠᱮᱜᱼᱟ ᱡᱮ ᱩᱲᱤᱭᱟᱹ ᱠᱚᱣᱟᱜ ᱵᱷᱟᱥᱟ ᱫᱚ ᱵᱟᱭ ᱩᱱᱱᱚᱛᱤᱭᱟ, ᱟᱫᱚ ᱱᱩᱭ ᱚᱱᱛᱚᱨᱡᱟᱢᱤ ᱢᱤᱥᱨᱚ ᱫᱟᱹᱞ ᱚᱞ ᱦᱚᱪᱚᱭ ᱵᱤᱱ ᱥᱮ, ᱚᱞ ᱫᱟᱲᱮᱭᱟᱜᱼᱟᱭ? ᱟᱪᱪᱷᱟ, ᱳᱰᱤᱭᱟ ᱚᱠᱠᱷᱚᱨ ᱛᱮ ᱩᱱᱟᱹᱜ ᱡᱩᱫᱤ ᱢᱟᱦᱟᱱᱟ, ᱫᱟᱹᱞ ᱚᱞ ᱩᱫᱩᱜ ᱢᱟᱥᱮ᱾ ᱜᱚᱢᱠᱮ, ᱱᱚᱰᱮ ᱞᱤᱧ ᱢᱮᱛᱟ ᱵᱤᱱᱟ ᱫᱚ, ᱠᱷᱟᱹᱞᱤ ᱚᱱᱛᱚᱨᱡᱟᱢᱤ ᱢᱤᱥᱨᱚ ᱫᱚ ᱵᱟᱝ, ᱯᱚᱱᱰᱤᱛ ᱰᱚᱠᱴᱚᱨ ᱚᱱᱛᱚᱨᱡᱟᱢᱤ ᱢᱤᱥᱨᱚ᱾ ᱱᱩᱭ ᱫᱚ ᱯᱚᱱᱰᱤᱛ ᱫᱚᱭ ᱵᱟᱝ ᱠᱟᱱᱟ, ᱱᱩᱭ ᱫᱚ᱾ ᱱᱩᱭ ᱠᱚ ᱯᱚᱱᱰᱤᱛ ᱠᱚ ᱢᱮᱛᱟᱭ ᱠᱟᱱᱟ, ᱱᱚᱝᱠᱟᱱ ᱯᱚᱱᱰᱤᱛ, ᱯᱚᱱᱰᱤᱛ ᱫᱚ ᱚᱠᱚᱭ ᱦᱚᱸ ᱵᱟᱠᱚ ᱦᱤᱱᱢᱟᱱ ᱠᱚᱣᱟ᱾ ᱱᱩᱭ ᱢᱟ ᱦᱚᱲᱟᱜ ᱢᱟᱱᱚᱥᱤᱠ ᱜᱮᱛᱟᱭ, ᱱᱩᱭ ᱢᱟ ᱫᱩᱨᱵᱚᱞ ᱜᱮᱭᱟ᱾ ᱱᱩᱭ ᱢᱟ ᱢᱟᱱᱚᱥᱤᱠ ᱪᱤᱱᱛᱟ ᱫᱷᱟᱨᱟ ᱜᱮᱛᱟᱭ ᱦᱤᱝᱥᱚᱠ ᱜᱮᱭᱟ᱾ ᱱᱩᱭ ᱢᱟ ᱢᱟᱹᱱᱢᱤ ᱞᱮᱠᱟ ᱵᱟᱭ ᱧᱮᱞᱮᱫ ᱠᱚᱣᱟ ᱢᱟᱹᱱᱢᱤ ᱠᱚ, ᱟᱨ ᱱᱩᱭ ᱪᱮᱫ ᱞᱮᱠᱟᱛᱮ ᱯᱚᱱᱰᱤᱛ ᱫᱟᱲᱮᱭᱟᱜᱼᱟᱭ? ᱱᱩᱭ ᱫᱚ ᱯᱚᱱᱰᱤᱛ ᱫᱚ ᱮᱠᱟᱞ ᱜᱮ ᱵᱟᱝ ᱠᱟᱱᱟ᱾ ᱱᱩᱭ ᱫᱚᱭ ᱦᱩᱭᱩᱜ ᱠᱟᱱᱟ ᱱᱚᱝᱠᱟᱱ ᱢᱟᱱᱚᱥᱤᱠ, ᱢᱟᱱᱮ ᱵᱤᱠᱨᱩᱛᱤ ᱢᱟᱱᱚᱥᱤᱠ ᱠᱟᱱᱟᱭ, ᱰᱚᱠᱴᱚᱨ ᱵᱤᱠᱨᱩᱛᱤ ᱢᱟᱱᱚᱥᱤᱠᱚ ᱢᱤᱥᱨᱚ ᱠᱟᱱᱟᱭ ᱱᱩᱭ ᱫᱚ᱾ ᱪᱮᱠᱟᱛᱮ? ᱡᱟᱦᱟᱸᱭ ᱦᱚᱲ ᱯᱚᱱᱰᱤᱛ ᱛᱟᱠᱚ ᱢᱮᱱᱟᱜᱼᱟ, ᱯᱚᱱᱰᱤᱛ ᱨᱮᱱᱟᱜ ᱜᱩᱱ ᱢᱮᱱᱟᱜᱼᱟ, ᱩᱱᱠᱩ ᱫᱚ ᱡᱚᱛᱚ ᱦᱚᱲ ᱢᱤᱫ ᱞᱮᱠᱟ ᱠᱚ ᱧᱮᱞ ᱧᱟᱢ ᱫᱟᱲᱮ ᱨᱮᱱᱟᱜ ᱩᱱᱠᱩᱣᱟᱜ ᱠᱷᱮᱢᱚᱛᱟ ᱢᱮᱱᱟᱜᱼᱟ᱾ ᱢᱮᱱᱠᱷᱟᱱ ᱱᱩᱭ ᱦᱚᱲᱟᱜ ᱯᱚᱱᱰᱤᱛᱛᱚ ᱩᱠᱩᱨᱤᱡ? ᱱᱩᱭ ᱦᱚᱲᱟᱜ ᱯᱚᱱᱰᱤᱛᱛᱚ ᱫᱚ ᱢᱩᱞ ᱨᱮ ᱮᱠᱟᱞ ᱜᱮ ᱵᱟᱹᱱᱩᱜ ᱟᱹᱱᱤᱡ᱾ ᱟᱨ ᱡᱩᱫᱤ ᱦᱩᱱᱟᱹᱝ ᱛᱟᱦᱮᱸ ᱠᱚᱜᱼᱟ, ᱮᱱᱠᱷᱟᱱ ᱫᱚ ᱱᱚᱣᱟ ᱞᱮᱠᱟᱱᱟᱜ ᱟᱲᱟᱝ ᱫᱚ ᱩᱱᱤ ᱫᱚ ᱛᱤᱥ ᱦᱚᱸ ᱵᱟᱭ ᱚᱰᱚᱠ ᱦᱚᱪᱚᱭᱟ᱾ ᱚᱱᱟᱛᱮ ᱟᱫᱚᱞᱤᱧ ᱢᱮᱛᱟᱭᱟ, ᱫᱮᱠᱷᱚ, ᱡᱟᱦᱟᱸᱭ ᱥᱟᱞᱟᱜ ᱜᱮᱢ ᱮᱱᱮᱡ, ᱮᱱᱮᱡ ᱢᱮ, ᱢᱮᱱᱠᱷᱟᱱ ᱟᱹᱫᱤᱵᱟᱹᱥᱤ ᱥᱟᱞᱟᱜ ᱫᱚ ᱟᱞᱚᱢ ᱮᱱᱮᱡᱼᱟ᱾ ᱪᱮᱠᱟᱛᱮ? ᱟᱹᱫᱤᱵᱟᱹᱥᱤ ᱫᱚ ᱵᱩᱱᱤᱭᱟᱹᱫ ᱠᱟᱱᱟ ᱠᱚ ᱱᱚᱣᱟ ᱫᱤᱥᱚᱢ ᱨᱮ᱾ ᱯᱟᱞᱮ ᱚᱱᱟ ᱠᱟᱴᱡᱩ ᱨᱤᱯᱳᱨᱴ ᱵᱟᱭ ᱯᱟᱲᱦᱟᱣ ᱟᱠᱟᱫᱼᱟ ᱱᱩᱭ᱾ ᱡᱟᱦᱟᱸᱭ ᱠᱟᱴᱡᱩ ᱡᱟᱦᱟᱸᱭ ᱨᱤᱯᱳᱨᱴ ᱮ ᱮᱢ ᱟᱠᱟᱫᱼᱟ ᱛᱮᱦᱮᱧ, ᱱᱚᱣᱟ ᱨᱤᱯᱳᱨᱴ ᱨᱮ ᱡᱟᱦᱟᱸᱭ ᱚᱞ ᱠᱮᱜᱼᱟ, ᱱᱚᱣᱟ ᱫᱤᱥᱚᱢ ᱫᱚ, ᱵᱷᱟᱨᱚᱛ ᱫᱤᱥᱚᱢ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ ᱠᱟᱱᱟ᱾ ᱱᱚᱣᱟ ᱨᱤᱯᱳᱨᱴ ᱯᱟᱞᱮ ᱩᱱᱤ ᱵᱟᱭ ᱯᱟᱲᱦᱟᱣ ᱟᱠᱟᱫ, ᱱᱩᱭ ᱰᱚᱠᱴᱚᱨ ᱠᱟᱹᱴᱤᱡ ᱯᱟᱲᱦᱟᱣ ᱫᱚᱨᱠᱟᱨ ᱠᱟᱱᱟ᱾ ᱟᱨ ᱢᱤᱫᱴᱟᱝ ᱠᱟᱛᱷᱟ, ᱱᱟᱥᱮᱱᱟᱜ ᱥᱚᱝᱵᱤᱫᱷᱟᱱ ᱨᱮᱭᱟᱜ ᱦᱚᱸ ᱱᱟᱥᱮᱱᱟᱜ ᱜᱮᱭᱟᱱ ᱛᱟᱭ ᱵᱟᱹᱱᱩᱜ ᱟᱹᱱᱤᱡ᱾ ᱪᱤᱠᱟᱹᱛᱮ? ᱛᱮᱦᱮᱧ ᱡᱩᱫᱤ ᱥᱚᱝᱵᱤᱫᱷᱟᱱ ᱨᱮᱱᱟᱜ ᱜᱮᱭᱟᱱ ᱡᱩᱫᱤ ᱛᱟᱭ ᱛᱟᱦᱮᱸ ᱠᱚᱜᱼᱟ, ᱤᱛᱤᱦᱟᱥ ᱨᱮᱭᱟᱜ ᱜᱮᱭᱟᱱ ᱦᱩᱱᱟᱹᱝ ᱛᱟᱦᱮᱸ ᱠᱚᱜᱼᱟ, ᱛᱮᱦᱮᱧ ᱟᱠᱚ ᱜᱮᱠᱚ ᱚᱞ ᱟᱠᱟᱜᱼᱟ, ᱟᱠᱚ ᱜᱮ ᱱᱚᱣᱟ ᱤᱛᱤᱦᱟᱥ ᱠᱚ ᱚᱞ ᱟᱠᱟᱜᱼᱟ ᱡᱮ ᱟᱨᱡᱚ ᱠᱚ 5000 ᱵᱚᱨᱥᱚ ᱢᱟᱲᱟᱝ ᱨᱮᱠᱚ ᱦᱮᱡ ᱞᱮᱱᱟ ᱢᱮᱱᱛᱮ, ᱟᱠᱚ ᱜᱮᱠᱚ ᱚᱞ ᱟᱠᱟᱜᱼᱟ᱾ 4500, 5000 ᱵᱚᱨᱥᱚ ᱢᱟᱲᱟᱝ ᱨᱮᱠᱚ ᱦᱮᱡ ᱞᱮᱱᱟ᱾ ᱠᱤᱱᱛᱩ ᱚᱱᱟ ᱢᱟᱲᱟᱝ ᱨᱮ ᱱᱚᱰᱮ ᱫᱚ ᱛᱟᱦᱮᱸ ᱠᱟᱱᱟ ᱠᱚ, ᱚᱠᱚᱭ ᱠᱚ ᱛᱟᱦᱮᱸ ᱠᱟᱱᱟ? ᱟᱹᱫᱤᱵᱟᱹᱥᱤ ᱠᱚᱠᱚ ᱛᱟᱦᱮᱸ ᱠᱟᱱᱟ, ᱟᱠᱚ ᱜᱮᱠᱚ ᱚᱞ ᱟᱠᱟᱜᱼᱟ᱾ ᱛᱮᱦᱮᱧ ᱟᱵᱚ ᱚᱞᱟᱜ ᱪᱮ ᱟᱵᱚ ᱢᱮᱱᱟᱜ ᱫᱚ ᱵᱟᱝ ᱠᱟᱱᱟ᱾ ᱠᱤᱱᱛᱩ ᱛᱮᱦᱮᱧ ᱡᱟᱦᱟᱸ ᱠᱚ ᱨᱤᱥᱚᱨᱥ ᱛᱮ ᱛᱮᱦᱮᱧ ᱠᱚ ᱟᱠᱚ ᱱᱩᱠᱩ ᱚᱛᱱᱚᱛᱚᱛᱛᱚᱵᱤᱫ ᱠᱚ ᱡᱟᱦᱟᱸ ᱠᱚ ᱚᱞᱮᱜᱼᱟ ᱟᱨ ᱵᱟᱝᱠᱷᱟᱱ ᱠᱚ ᱠᱷᱟᱹᱲᱤ ᱧᱟᱢᱮᱜᱼᱟ, ᱛᱮᱦᱮᱧ ᱟᱵᱚ ᱡᱷᱟᱲᱠᱷᱚᱸᱰ ᱨᱮᱭᱟᱜ ᱡᱟᱦᱟᱸ ᱱᱩᱠᱩ ᱢᱟᱱᱮ ᱱᱟᱦᱟᱜ ᱡᱟᱦᱟᱸ ᱠᱚ ᱚᱸᱰᱮᱱᱟᱜ ᱚᱛᱱᱚᱛᱚᱛᱛᱚ ᱠᱚᱠᱚ ᱧᱟᱢᱮᱜᱼᱟ, ᱚᱱᱟ ᱵᱷᱤᱛᱤᱨ ᱨᱮ ᱡᱟᱦᱟᱸ ᱜᱮ ᱡᱤᱵᱟᱥᱢᱚ ᱢᱮᱱᱟᱜᱼᱟ, ᱚᱱᱟ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ 14 ᱠᱳᱴᱤ ᱵᱚᱨᱥᱚ ᱢᱟᱲᱟᱝ ᱨᱮᱱᱟᱜ ᱡᱤᱵᱟᱥᱢᱚ ᱠᱚ ᱧᱟᱢᱮᱜᱼᱟ᱾ ᱮᱱᱠᱷᱟᱱ ᱚᱸᱰᱮ ᱠᱷᱚᱱ ᱴᱷᱤᱠᱟᱹᱜ ᱠᱟᱱᱟ, ᱱᱩᱠᱩᱣᱟᱜ ᱵᱚᱭᱚᱥ ᱢᱟ ᱢᱟᱛᱨᱚ 5000 ᱵᱚᱨᱥᱚ᱾ ᱱᱩᱠᱩ ᱡᱟᱦᱟᱸ ᱵᱟᱵᱽᱲᱮ ᱠᱚ, ᱱᱩᱠᱩ ᱟᱨᱡᱚ ᱠᱚ, ᱱᱩᱠᱩ ᱢᱟ ᱦᱚᱞᱟ ᱢᱟᱦᱫᱮᱨ ᱨᱮᱱ ᱯᱮᱲᱟ ᱠᱟᱱᱟ ᱠᱚ ᱱᱚᱰᱮ᱾ ᱚᱱᱮ ᱠᱚ ᱢᱮᱱᱟ, ᱯᱮᱲᱟ ᱞᱮᱠᱟ ᱠᱚ ᱵᱚᱞᱚᱭᱮᱱᱟ, ᱵᱟᱹᱭᱨᱤ ᱞᱮᱠᱟ ᱠᱚ ᱥᱟᱸᱜᱮᱭᱮᱱᱟ, ᱟᱨ ᱵᱟᱹᱭᱨᱤ ᱞᱮᱠᱟ ᱠᱚ ᱠᱟᱹᱢᱤ ᱠᱟᱱᱟ᱾ ᱱᱚᱰᱮᱱ ᱠᱚ ᱡᱟᱦᱟᱸᱭ ᱜᱮ ᱵᱩᱱᱤᱭᱟᱹᱫ ᱦᱚᱲ ᱢᱮᱱᱟᱜ ᱠᱚ, ᱟᱹᱫᱤᱵᱟᱹᱥᱤ ᱦᱚᱲ, ᱱᱩᱠᱩ ᱪᱮᱫ ᱞᱮᱠᱟ ᱱᱚᱰᱮ ᱠᱷᱚᱱ ᱠᱚ ᱞᱟᱜᱟ ᱠᱚᱣᱟ, ᱢᱩᱪᱟᱹᱫ ᱠᱚᱣᱟ ᱠᱚ, ᱱᱚᱝᱠᱟ ᱠᱚ ᱩᱭᱦᱟᱹᱨᱚᱜ ᱠᱟᱱᱟ᱾ ᱚᱱᱟ ᱠᱷᱟᱹᱛᱤᱨ ᱟᱹᱞᱤᱧ ᱞᱤᱧ ᱢᱮᱱᱟ, ᱟᱹᱫᱤᱵᱟᱹᱥᱤ ᱠᱚ ᱟᱨ ᱵᱟᱝᱠᱷᱟᱱ ᱥᱟᱱᱛᱟᱲ ᱠᱚ ᱪᱤᱨᱜᱟᱹᱞᱚᱜ ᱫᱚᱨᱠᱟᱨ ᱠᱟᱱᱟ᱾ ᱚᱠᱚᱭ ᱯᱮᱲᱟ ᱠᱟᱱᱟ, ᱚᱠᱚᱭ ᱵᱟᱹᱭᱨᱤ ᱠᱟᱱᱟ, ᱚᱠᱟ ᱠᱟᱹᱢᱤ ᱠᱟᱱᱟ, ᱚᱠᱟ ᱪᱮᱫ ᱮᱢ ᱪᱤᱠᱟᱹᱭᱟ, ᱚᱱᱟ ᱡᱚᱛᱚᱣᱟᱜ ᱟᱢ ᱴᱷᱤᱠᱟᱹᱭ ᱢᱮ᱾ ᱛᱮᱦᱮᱧ ᱡᱟᱦᱟᱸ ᱞᱮᱠᱟ ᱜᱩᱨᱩ ᱜᱚᱢᱠᱮ ᱚᱯᱚᱢᱟᱱ ᱠᱟᱫᱮ᱾ ᱱᱚᱰᱮ ᱞᱤᱧ ᱢᱮᱱᱟ, ᱱᱩᱭ ᱡᱟᱦᱟᱸᱭ ᱯᱚᱫᱽᱢᱚᱥᱨᱤ ᱰᱚᱠᱴᱚᱨ ᱯᱚᱱᱰᱤᱛ ᱱᱩᱭ ᱚᱱᱛᱚᱨᱡᱟᱢᱤ ᱢᱤᱥᱨᱚ ᱡᱟᱦᱟᱸ ᱛᱤᱱᱨᱮ ᱱᱚᱣᱟ ᱠᱟᱛᱷᱟ ᱛᱟᱭ ᱥᱚᱫᱚᱨ ᱮᱱᱟ 31 ᱛᱟᱹᱨᱤᱠᱷ ᱦᱤᱞᱳᱜ, ᱟᱹᱰᱤᱜᱟᱱ ᱦᱚᱲ ᱯᱷᱳᱱ ᱠᱚᱛᱮ ᱟᱡ ᱥᱟᱞᱟᱜ ᱠᱚ ᱜᱟᱞᱢᱟᱨᱟᱣ ᱠᱮᱜᱼᱟ᱾ ᱦᱮᱸ, ᱯᱷᱳᱱ ᱠᱚᱛᱮ ᱠᱚ ᱛᱚᱨᱠᱚ ᱵᱤᱛᱚᱨᱠᱚ ᱵᱟᱲᱟ ᱠᱮᱫᱮᱭᱟ᱾ ᱟᱨ ᱤᱱᱟᱹ ᱛᱟᱭᱚᱢ ᱱᱩᱭ ᱤᱠᱟᱹᱭ ᱠᱚᱭᱚᱜ ᱠᱟᱱᱟ᱾ ᱦᱮᱸ ᱪᱮ, ᱩᱱᱟᱹᱜ ᱜᱟᱱ ᱠᱟᱛᱷᱟᱭ ᱚᱞ ᱠᱮᱜᱼᱟ ᱟᱨ ᱤᱠᱟᱹᱭ ᱠᱚᱭᱚᱜ ᱠᱟᱱᱟᱭ, ᱢᱮᱱ ᱠᱮᱜᱼᱟ ᱱᱚᱰᱮ ᱫᱚ, ᱡᱩᱫᱤ ᱢᱟᱱᱮ ᱥᱟᱱᱛᱟᱲᱤ ᱵᱷᱟᱭ ᱢᱟᱱᱮ ᱠᱮᱦᱤ ᱢᱚᱱᱚ ᱫᱩᱠᱷᱚ ᱠᱚᱨᱩᱪᱷᱚᱱᱛᱤ, ᱢᱮᱱᱫᱚ ᱚᱠᱚᱭ ᱠᱚ ᱢᱚᱱ ᱫᱩᱠ ᱠᱮᱜᱼᱟ ᱩᱱᱠᱩ, ᱚᱱᱟ ᱞᱟᱹᱜᱤᱫ ᱤᱧ ᱫᱩᱠᱷᱤᱛᱚ ᱟᱨ ᱠᱷᱚᱢᱟ ᱫᱮᱵᱮ᱾ ᱠᱮᱵᱚᱞ ᱯᱩᱨᱟᱹ ᱟᱹᱫᱤᱵᱟᱹᱥᱤ ᱚᱯᱚᱢᱟᱱ ᱠᱮᱫ ᱠᱚᱣᱟᱭ ᱟᱨ ᱠᱷᱟᱹᱞᱤ ᱥᱟᱱᱛᱟᱲ ᱴᱷᱮᱱ ᱤᱠᱟᱹᱭ ᱠᱚᱭᱱᱟ, ᱠᱷᱚᱢᱟ ᱫᱮᱵᱮ ᱠᱟᱦᱟᱨ᱾ ᱟᱨᱦᱚᱸᱭ ᱞᱟᱹᱞᱟᱹᱭ ᱠᱟᱱᱟ ᱫᱚ ᱮᱦᱟ ᱢᱚᱨᱚ ᱢᱚᱛᱚ ᱱᱩᱦᱮ, ᱡᱟᱦᱟᱸ 31 ᱛᱟᱹᱨᱤᱠᱷ ᱠᱚ ᱚᱞ ᱞᱮᱜᱼᱟ, ᱱᱚᱣᱟ ᱟᱡᱟᱜ ᱢᱚᱛᱚ ᱫᱚ ᱵᱟᱝ ᱠᱟᱱᱟ, ᱵᱤᱡᱚᱭ ᱯᱨᱚᱥᱟᱫᱽ ᱢᱚᱦᱟᱯᱟᱛᱨᱚᱣᱟᱜ ᱚᱞ ᱠᱟᱱᱟ ᱞᱟᱹᱭ᱾ ᱛᱚ ᱢᱟ ᱟᱨᱦᱚᱸ ᱞᱟᱸᱫᱟ ᱞᱮᱠᱟᱱ ᱠᱟᱛᱷᱟ ᱠᱟᱱᱟ᱾ ᱮᱱᱠᱷᱟᱱ ᱢᱟ ᱥᱩᱫᱷᱩ ᱢᱩᱨᱩᱠᱷ ᱦᱚᱲ ᱠᱟᱱᱟᱭ ᱱᱩᱭ ᱢᱟ᱾ ᱱᱩᱠᱩ ᱢᱟ ᱟᱹᱠᱤᱞ ᱜᱮᱭᱟᱱ ᱜᱮᱛᱟᱭ ᱵᱟᱹᱱᱩᱜᱼᱟ ᱱᱩᱭᱟᱜ ᱢᱟ᱾ ᱪᱮᱫᱟᱜ ᱪᱮ ᱡᱩᱫᱤ ᱵᱤᱡᱚᱭ ᱢᱚᱦᱟᱯᱟᱛᱨᱚᱣᱟᱜ ᱚᱞ ᱠᱟᱱᱟ, ᱮᱱᱠᱷᱟᱱ ᱢᱟᱭ ᱠᱚᱯᱤ ᱠᱮᱜᱼᱟ᱾ ᱮᱱᱠᱷᱟᱱ ᱢᱟ ᱱᱩᱭ ᱢᱟ ᱰᱟᱠᱛᱚᱨ ᱦᱚᱸ ᱠᱚᱯᱤ ᱠᱟᱛᱮ ᱯᱟᱲᱦᱟᱣ ᱟᱠᱟᱱᱟᱭ᱾ ᱛᱮᱦᱮᱧ ᱱᱩᱭ ᱡᱟᱦᱟᱸᱭ ᱯᱚᱱᱰᱤᱛ ᱢᱮᱱᱛᱮ ᱞᱟᱹᱭᱩᱜ ᱠᱟᱱᱟᱭ, ᱵᱟᱵᱽᱲᱮ ᱠᱟᱱᱟᱭ ᱢᱮᱱᱛᱮ ᱯᱚᱱᱰᱤᱛ ᱠᱚ ᱢᱟᱱᱟᱣᱮ ᱠᱟᱱᱟᱭ᱾ ᱟᱹᱫᱤᱵᱟᱹᱥᱤ ᱠᱷᱟᱱ ᱥᱮ ᱠᱚ ᱢᱮᱛᱟᱭᱟ ᱦᱩᱱᱟᱹᱝ ᱥᱚᱲᱟ ᱠᱚᱯᱤ ᱠᱚᱨᱤ ᱯᱟᱥ ᱠᱚᱨᱤᱪᱷᱩ ᱠᱚ ᱢᱮᱛᱟᱭᱟ᱾ Copy paste. ᱟᱡ ᱡᱮ ᱠᱚᱯᱤ ᱠᱮᱜᱼᱟ ᱵᱤᱡᱚᱭ ᱢᱚᱦᱟᱯᱟᱛᱨᱚ ᱴᱷᱮᱱ ᱠᱷᱚᱱᱟᱜ, ᱟᱡᱟᱜ ᱱᱟᱥᱮ ᱦᱚᱸ ᱟᱛᱟᱝ ᱵᱟᱭ ᱮᱯᱞᱟᱭ ᱞᱮᱫ ᱛᱟᱦᱮᱸ ᱠᱟᱱᱟ, ᱱᱚᱣᱟ ᱡᱟᱦᱟᱸᱧ ᱠᱚᱯᱤᱭᱮᱜᱼᱟ, ᱱᱚᱣᱟ ᱚᱠᱚᱭ ᱠᱚᱠᱚ ᱞᱟᱵᱟ, ᱚᱠᱚᱭ ᱠᱚᱠᱚ ᱜᱟᱪᱟᱜᱼᱟ, ᱱᱚᱣᱟ ᱪᱮᱛᱟᱱ ᱨᱮ ᱩᱠᱩᱨ ᱛᱚᱨᱡᱚᱢᱟ ᱞᱟᱜᱼᱟ? ᱮᱱᱠᱷᱟᱱ ᱥᱩᱫᱷᱩ ᱢᱩᱨᱩᱠᱷ ᱜᱮᱭᱟ ᱱᱩᱭ ᱫᱚ᱾ ᱟᱸᱫᱷᱟ ᱫᱷᱩᱸᱫ ᱜᱮ ᱱᱩᱭ ᱫᱚ ᱯᱚᱫᱽᱢᱚᱥᱨᱤ ᱠᱚ ᱮᱢᱟ ᱠᱟᱣᱟᱫᱮᱭᱟ᱾ ᱪᱮᱫ ᱠᱷᱟᱹᱛᱤᱨ ᱠᱚ ᱮᱢᱟ ᱠᱟᱣᱟᱫᱮᱭᱟ? ᱵᱟᱵᱽᱲᱮ ᱠᱟᱱ ᱠᱷᱟᱹᱛᱤᱨ᱾ ᱵᱟᱵᱽᱲᱮᱭᱟᱜ ᱠᱟᱛᱷᱟ ᱯᱟᱥᱱᱟᱣ ᱵᱤᱱ, ᱟᱹᱫᱤᱵᱟᱹᱥᱤ ᱱᱟᱪᱟᱨ ᱠᱚᱵᱤᱱ, ᱮᱱᱠᱷᱟᱱ ᱜᱮ ᱟᱹᱵᱤᱱ ᱯᱚᱫᱽᱢᱚᱥᱨᱤ ᱠᱚ ᱮᱢᱟ ᱵᱤᱱ ᱜᱮᱭᱟ᱾ ᱚᱞ ᱵᱤᱱ ᱵᱟᱨᱭᱟ ᱜᱟᱱ ᱱᱚᱝᱠᱟ ᱟᱹᱫᱤᱵᱟᱹᱥᱤ ᱮᱜᱮᱱᱥᱴ ᱨᱮ, ᱟᱨ ᱚᱞ ᱵᱤᱱ ᱱᱚᱝᱠᱟ᱾ 31 ᱛᱟᱹᱨᱤᱠᱷ ᱚᱞ ᱨᱮ ᱞᱟᱹᱭ ᱠᱮᱜᱼᱟ ᱫᱚ ᱟᱹᱫᱤᱵᱟᱹᱥᱤ ᱵᱷᱟᱥᱟ ᱜᱩᱲᱤ ᱠᱚ ᱩᱫᱽᱵᱷᱚᱴᱴᱚ ᱚᱵᱟᱥᱛᱚᱵᱤᱠ, ᱚᱱᱟᱭ ᱞᱟᱹᱭ ᱠᱮᱜᱼᱟ᱾ ᱟᱨ ᱱᱚᱰᱮ ᱫᱚ ᱟᱡ ᱮ ᱚᱞ ᱠᱮᱜᱼᱟ ᱩᱫᱽᱵᱷᱚᱴᱴᱚ ᱟᱨ ᱚᱵᱟᱥᱛᱚᱵᱤᱠ, ᱟᱨ ᱱᱚᱰᱮ ᱫᱚᱭ ᱞᱟᱹᱭ ᱠᱮᱜᱼᱟ ᱮᱦᱟ ᱢᱚᱨᱚ ᱢᱚᱛᱚ ᱱᱩᱦᱮ᱾ ᱚᱱᱟ ᱩᱫᱽᱵᱷᱚᱴᱴᱚ ᱟᱨ ᱚᱵᱟᱥᱛᱚᱵᱤᱠ ᱫᱚ ᱪᱮᱫ ᱵᱤᱡᱚᱭ ᱢᱚᱦᱟᱯᱟᱛᱨᱚᱭ ᱚᱞ ᱟᱠᱟᱫ? ᱵᱟᱝᱟ, ᱱᱩᱭ ᱫᱚ ᱦᱚᱲ ᱜᱮ ᱟᱡ ᱜᱮ ᱱᱤᱡᱮ ᱜᱮ ᱠᱚᱱᱯᱷᱤᱭᱩᱡᱽ ᱟᱭ᱾ ᱱᱩᱭ ᱫᱚ ᱟᱡ ᱜᱮ ᱱᱤᱡᱮ ᱠᱚᱱᱯᱷᱤᱭᱩᱡᱽ ᱜᱮᱭᱟᱭ᱾ ᱦᱮᱸ᱾ ᱱᱩᱭ ᱡᱟᱦᱟᱸᱭ ᱰᱚᱠᱴᱚᱨ ᱮ ᱞᱟᱹᱭᱩᱜ ᱠᱟᱱᱟ, ᱯᱚᱱᱰᱤᱛ ᱮ ᱞᱟᱹᱭᱩᱜ ᱠᱟᱱᱟ, ᱱᱩᱭ ᱫᱚ ᱠᱚᱱᱯᱷᱤᱭᱩᱡᱽ ᱯᱚᱱᱰᱤᱛ ᱠᱟᱱᱟᱭ ᱱᱩᱭ ᱫᱚ᱾ ᱛᱤᱥ ᱦᱚᱸ ᱯᱚᱱᱰᱤᱛ ᱫᱚ ᱵᱟᱭ ᱦᱩᱭ ᱠᱚᱜᱼᱟ᱾ ᱪᱤᱠᱟᱹᱛᱮ ᱟᱡ ᱮ ᱚᱞ ᱠᱮᱜᱼᱟ, ᱚᱱᱟ ᱦᱚᱸ ᱵᱟᱭ ᱴᱷᱤᱠᱟᱹᱭᱮᱜᱼᱟ, ᱦᱚᱲᱟᱜ ᱮ ᱠᱚᱯᱤ ᱠᱮᱜᱼᱟ, ᱚᱱᱟ ᱦᱚᱸ ᱵᱟᱭ ᱴᱷᱤᱠᱟᱹᱭᱮᱜᱼᱟ, ᱟᱨᱮ ᱞᱟᱹᱭᱮᱜᱼᱟ ᱱᱩᱠᱩᱣᱟᱜ ᱚᱵᱟᱥᱛᱚᱵ ᱜᱮᱭᱟ᱾ ᱚᱵᱟᱥᱛᱚᱵ ᱫᱚ ᱟᱡ ᱜᱮ ᱱᱤᱡᱮ ᱠᱟᱱᱟᱭ᱾ ᱪᱮᱫ ᱠᱷᱟᱹᱛᱤᱨ ᱚᱵᱟᱥᱛᱚᱵ ᱢᱮᱛᱟᱭ ᱠᱟᱱᱟ? ᱡᱮ ᱡᱟᱦᱟᱸ ᱟᱲᱟᱝ ᱵᱤᱥᱥᱚ ᱨᱮᱭᱟᱜ ᱡᱚᱛᱚ ᱨᱚᱲ, ᱡᱚᱛᱚ ᱦᱚᱲᱟᱜ ᱪᱤᱠᱤ, ᱚᱞ ᱪᱤᱠᱤ ᱛᱮ ᱡᱟᱦᱟᱸᱭ ᱚᱞ ᱫᱟᱲᱮᱭᱟᱜᱼᱟᱭ, ᱚᱱᱟ ᱜᱮ ᱦᱩᱭᱩᱜ ᱠᱟᱱᱟ ᱵᱟᱥᱛᱚᱵ ᱫᱚ᱾ ᱛᱮᱦᱮᱧ ᱡᱟᱦᱟᱸ ᱩᱲᱤᱭᱟᱹ ᱨᱮᱱᱟᱜ ᱠᱟᱛᱷᱟ, ᱪᱮᱫ ᱦᱚᱸ ᱵᱟᱝᱟ, ᱱᱩᱭ ᱢᱟ ᱟᱨᱦᱚᱸ ᱩᱲᱤᱭᱟᱹ ᱨᱮᱱᱟᱜ ᱠᱟᱛᱷᱟ ᱡᱩᱫᱤ ᱵᱚᱱ ᱜᱟᱯᱟᱞ ᱢᱟᱨᱟᱜᱼᱟ ᱵᱮᱥ ᱚᱠᱚᱡ ᱪᱮᱨᱦᱟ ᱫᱷᱟᱨᱟ, ᱮᱱᱠᱷᱟᱱ ᱱᱩᱠᱩ ᱢᱟ ᱵᱟᱝ ᱫᱚ ᱵᱟᱝᱞᱟ ᱠᱷᱚᱱ ᱠᱚ ᱠᱚᱯᱤ ᱟᱠᱟᱫ, ᱵᱟᱝ ᱫᱚ ᱫᱮᱵᱽᱱᱟᱜᱽᱨᱤ ᱠᱷᱚᱱ ᱠᱚ ᱠᱚᱯᱤ ᱟᱠᱟᱫ, ᱟᱨ ᱵᱟᱝ ᱫᱚ ᱚᱠᱟ ᱠᱷᱚᱱᱟᱜ, ᱱᱩᱠᱩᱣᱟᱜ ᱚᱥᱛᱤᱛᱛᱚ ᱪᱮᱫ ᱢᱮᱱᱟᱜᱼᱟ ᱢᱟᱥᱮ? ᱵᱟᱝᱞᱟ ᱨᱮᱦᱚᱸ ᱚ, ᱟ, ᱤ, ᱩ ᱢᱮᱱᱟᱜᱼᱟ, ᱫᱮᱵᱽᱱᱟᱜᱽᱨᱤ ᱛᱮᱦᱚᱸ ᱢᱮᱱᱟᱜᱼᱟ ᱤᱱᱟᱹᱜᱮ, ᱚ, ᱟ, ᱤ, ᱩ ᱜᱮ, ᱠᱷᱚ, ᱭᱚ, ᱞᱚ, ᱤᱱᱟᱹᱜᱮ ᱢᱮᱱᱟᱜᱼᱟ᱾ ᱟᱲᱟᱝ ᱦᱚᱸ ᱛᱟᱠᱚ ᱤᱱᱠᱟᱹᱱ ᱜᱮᱭᱟ, ᱜᱚᱲᱦᱚᱱ ᱦᱚᱸ ᱛᱟᱠᱚ ᱤᱱᱠᱟᱹᱱ ᱜᱮᱭᱟ᱾ ᱟᱨ ᱱᱩᱭ ᱪᱮᱫ ᱮ ᱢᱮᱱ ᱠᱮᱜᱼᱟ? ᱱᱚᱣᱟ ᱟᱲᱟᱝ ᱫᱚ ᱟᱨᱦᱚᱸ ᱱᱟᱥᱮᱱᱟᱜ ᱚᱠᱟ ᱞᱮᱠᱟ ᱵᱤᱫᱮᱥᱤ ᱨᱚᱲ ᱞᱮᱠᱟ, ᱢᱟᱱᱮ ᱚᱞ ᱞᱮᱠᱟ ᱱᱩᱠᱩ ᱧᱮᱞᱚᱜ ᱠᱟᱱᱟ᱾ ᱚᱱᱟ ᱠᱟᱛᱷᱟ ᱠᱚ ᱢᱤᱫ ᱫᱷᱟᱣ ᱮ ᱨᱚᱲ ᱧᱚᱜ ᱟᱠᱟᱜᱼᱟ᱾ ᱚᱱᱟ ᱵᱩᱦᱤ ᱨᱮᱞᱤᱧ ᱧᱮᱞ ᱞᱮᱫᱟ ᱛᱟᱭ ᱚᱞ ᱨᱮ᱾ ᱠᱤᱱᱛᱩ ᱵᱟᱥᱛᱚᱵ ᱨᱮᱭᱟᱜ ᱠᱟᱛᱷᱟ ᱡᱟᱦᱟᱸ ᱱᱟᱦᱟᱜ ᱛᱮᱦᱮᱧ ᱜᱩᱨᱩ ᱜᱚᱢᱠᱮ ᱱᱚᱣᱟ ᱠᱟᱛᱷᱟᱭ ᱚᱞ ᱠᱟᱫᱟ, ᱱᱚᱣᱟ ᱫᱚ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱮᱸ᱾ ᱟᱫᱚ ᱚᱱᱟᱜᱤᱧ ᱠᱩᱞᱤᱭᱟ ᱚᱱᱛᱚᱨᱡᱟᱢᱤ ᱢᱤᱥᱨᱚ, ᱱᱚᱣᱟ ᱠᱟᱛᱷᱟᱭ ᱞᱟᱹᱭ ᱚᱰᱚᱠ ᱢᱟ, ᱟᱢ ᱢᱟ ᱱᱤᱡᱮᱨᱟᱜ ᱚᱞ ᱨᱮᱭᱟᱜ ᱤᱛᱤᱦᱟᱥ ᱢᱟ ᱛᱟᱢ ᱵᱟᱹᱱᱩᱜ ᱟᱹᱱᱤᱡ, ᱟᱫᱚ ᱚᱠᱟ ᱠᱷᱚᱱᱮᱢ ᱩᱫᱷᱟᱹᱨ ᱟᱹᱜᱩ ᱞᱟᱜᱼᱟ? ᱵᱟᱝᱞᱟ ᱠᱷᱚᱱᱮᱢ ᱩᱫᱷᱟᱹᱨ ᱟᱹᱜᱩ ᱠᱮᱭᱟ, ᱪᱮ ᱟᱢ ᱦᱤᱱᱫᱤ ᱠᱷᱚᱱᱮᱢ ᱩᱫᱷᱟᱹᱨ ᱟᱹᱜᱩ ᱠᱮᱭᱟ? ᱮᱱᱠᱷᱟᱱ ᱟᱢ ᱦᱚᱸ ᱱᱤᱡᱮᱨᱟᱜ ᱤᱛᱤᱦᱟᱥ ᱵᱟᱢ ᱵᱟᱰᱟᱭᱟ᱾ ᱟᱨ ᱢᱤᱫᱴᱟᱝ ᱵᱟᱥᱛᱚᱵ ᱠᱟᱛᱷᱟ ᱢᱟ ᱱᱚᱣᱟ ᱠᱟᱱᱟ ᱡᱮ ᱟᱢᱟᱜ ᱢᱟ ᱟᱲᱟᱝ ᱜᱮ ᱟᱢ ᱜᱮ ᱵᱟᱢ ᱵᱟᱰᱟᱭᱟ᱾ ᱛᱮᱦᱮᱧ ᱵᱟᱵᱽᱬᱮᱭᱟᱜ ᱟᱲᱟᱝ ᱚᱠᱟ ᱠᱟᱱᱟ, ᱟᱠᱚ ᱦᱚᱸᱠᱚ ᱠᱚᱱᱯᱷᱤᱭᱩᱡᱽ ᱜᱮᱭᱟ᱾ ᱵᱟᱝ ᱫᱚ ᱩᱲᱤᱭᱟ ᱠᱟᱱ, ᱵᱟᱝ ᱫᱚ ᱵᱟᱝᱞᱟ ᱠᱟᱱ, ᱵᱟᱝ ᱫᱚ ᱦᱤᱱᱫᱤ ᱠᱟᱱ, ᱵᱟᱝ ᱫᱚ ᱥᱚᱝᱥᱠᱨᱤᱛ ᱠᱟᱱ, ᱵᱟᱝ ᱫᱚ ᱛᱟᱢᱤᱞ ᱠᱟᱱ, ᱵᱟᱝ ᱫᱚ ᱪᱮᱫ ᱠᱟᱱᱟ ᱛᱟᱠᱚ ᱱᱩᱠᱩᱣᱟᱜ ᱵᱷᱟᱥᱟ, ᱟᱠᱚ ᱜᱮ ᱵᱟᱠᱚ ᱵᱟᱰᱟᱭᱟ᱾ ᱟᱨ ᱱᱩᱭ ᱦᱚᱲᱟᱜ ᱵᱷᱟᱥᱟᱭ ᱫᱩᱥᱟᱹᱣᱮᱜᱼᱟ, ᱚᱵᱟᱥᱛᱚᱵᱮ ᱢᱮᱛᱟᱜᱟᱜ ᱠᱟᱱᱟ᱾ ᱵᱟᱥᱛᱚᱵ ᱟᱨ ᱚᱵᱟᱥᱛᱚᱵ ᱜᱮᱭᱟᱱ ᱵᱟᱹᱱᱩᱜ ᱟᱹᱱᱤᱡ᱾ ᱛᱚ ᱚᱵᱟᱥᱛᱚᱵ ᱪᱮᱛᱟᱱ ᱨᱮᱜᱮ ᱜᱮᱭᱟᱱ ᱵᱟᱹᱱᱩᱜ ᱟᱹᱱᱤᱡ᱾ ᱟᱨ ᱱᱩᱭ ᱦᱚᱲᱮ ᱜᱟᱯᱟᱞᱢᱟᱨᱟᱣ ᱠᱟᱱᱟ ᱡᱮ ᱱᱩᱠᱩ ᱟᱹᱫᱤᱵᱟᱹᱥᱤ ᱠᱚᱣᱟᱜ ᱵᱷᱟᱥᱟ ᱫᱚ ᱵᱟᱥᱛᱚᱵ ᱜᱮᱭᱟ᱾ ᱛᱚ ᱚᱱᱟ ᱞᱮᱠᱟ ᱦᱤᱥᱟᱹᱵ ᱛᱮ ᱛᱮᱦᱮᱧ ᱱᱩᱭ ᱡᱟᱦᱟᱸ ᱚᱱᱛᱚᱨᱡᱟᱢᱤ ᱢᱤᱥᱨᱚ, ᱛᱮᱦᱮᱧ ᱱᱚᱣᱟ ᱞᱟᱹᱜᱤᱫ ᱫᱚ ᱟᱭᱫᱟᱨ ᱵᱮᱥ ᱚᱠᱚᱡ ᱤᱠᱟᱹ ᱢᱟᱭ ᱠᱚᱢ ᱮᱱᱟ, ᱠᱚᱭᱮᱱᱟ, ᱞᱟᱡᱟᱣ ᱢᱟᱭ ᱞᱟᱡᱟᱣ ᱮᱱᱟ, ᱟᱨ ᱵᱷᱩᱞ ᱦᱚᱸᱭ ᱴᱷᱤᱠᱟᱹ ᱠᱮᱜᱼᱟ ᱪᱮᱫ ᱮ ᱵᱟᱹᱲᱤᱡ ᱠᱮᱜᱼᱟ ᱢᱮᱱᱛᱮ, ᱪᱮᱠᱟᱛᱮ ᱚᱱᱟ ᱠᱷᱟᱹᱛᱤᱨ ᱱᱟᱦᱟᱜ ᱯᱩᱬᱤ ᱤᱠᱟᱹᱭ ᱠᱷᱚᱡᱮᱱᱟ᱾ ᱚᱱᱟᱛᱮ ᱱᱚᱣᱟ ᱞᱮᱠᱟᱱ ᱦᱚᱲ ᱠᱚ, ᱱᱩᱠᱩ ᱞᱮᱠᱟᱱ ᱦᱚᱲ ᱠᱚ ᱟᱵᱚ ᱪᱤᱨᱜᱟᱹᱞ ᱟᱨ ᱢᱟᱱᱮ ᱪᱤᱱᱦᱟᱹᱣ ᱫᱚᱨᱠᱟᱨ ᱠᱟᱱᱟ᱾ ᱪᱤᱱᱦᱟᱹᱣ ᱠᱟᱛᱮ ᱟᱵᱚ ᱪᱤᱨᱜᱟᱹᱞᱚᱜ ᱫᱚᱨᱠᱟᱨ ᱠᱟᱱᱟ᱾ ᱚᱠᱟ ᱥᱮᱫ ᱵᱚᱱ ᱪᱟᱞᱟᱜ ᱠᱟᱱᱟ, ᱪᱮᱫ ᱵᱚᱱ ᱪᱮᱠᱟᱜ ᱠᱟᱱᱟ, ᱟᱨ ᱱᱩᱠᱩ ᱚᱠᱟ ᱞᱮᱠᱟ ᱩᱭᱦᱟᱹᱨ ᱠᱟᱛᱮ ᱛᱮᱦᱮᱧ ᱟᱠᱚ ᱠᱚ ᱢᱟᱱᱮ ᱵᱷᱟᱹᱵᱤᱭᱮᱫ ᱵᱚᱱᱟ, ᱚᱱᱟ ᱡᱤᱱᱤᱥᱴᱟ ᱟᱵᱚ ᱪᱤᱨᱜᱟᱹᱞᱚᱜ ᱫᱚᱨᱠᱟᱨ ᱠᱟᱱᱟ᱾ ᱟᱨ ᱮᱠᱟᱞ ᱜᱮ᱾ ᱛᱮᱦᱮᱧ ᱟᱵᱚ ᱥᱟᱡᱟᱣ ᱥᱟᱯᱲᱟᱣ ᱫᱚᱨᱠᱟᱨ ᱠᱟᱱᱟ᱾ ᱮᱠᱟᱞ ᱜᱮ, ᱟᱹᱰᱤ ᱟᱹᱰᱤ ᱟᱫᱚ ᱟᱨ ᱢᱤᱫᱴᱟᱝ ᱢᱩᱪᱟᱹᱫ ᱯᱚᱭᱮᱱᱴ ᱱᱟᱦᱟᱜ, ᱵᱟᱝ, ᱢᱩᱪᱟᱹᱫ ᱯᱚᱭᱮᱱᱴ ᱱᱚᱣᱟ ᱞᱤᱧ ᱨᱚᱲᱟ ᱡᱮ ᱟᱵᱚ ᱡᱟᱹᱛᱤ ᱫᱚ ᱵᱤᱞᱠᱩᱞ ᱤᱭᱩᱱᱤᱠ ᱜᱮᱭᱟᱵᱚᱱ᱾ ᱟᱵᱚᱣᱟᱜ ᱠᱟᱹᱢᱤ ᱦᱚᱨᱟ ᱦᱚᱸ ᱤᱭᱩᱱᱤᱠ ᱜᱮᱭᱟ, ᱡᱩᱫᱟᱹ ᱜᱮᱭᱟ, ᱨᱚᱲ ᱦᱚᱸ ᱡᱩᱫᱟᱹ ᱜᱮᱭᱟ, ᱡᱚᱛᱚ ᱞᱮᱠᱟᱱᱟᱜ ᱜᱮ ᱠᱟᱹᱢᱤ ᱠᱟᱡᱽ ᱦᱚᱸ ᱛᱟᱵᱚᱱ ᱡᱩᱫᱟᱹ ᱜᱮᱭᱟ᱾ ᱚᱱᱟᱛᱮ ᱱᱩᱠᱩ ᱥᱟᱞᱟᱜ ᱛᱟᱦᱮᱱ ᱦᱚᱸ ᱡᱩᱫᱟᱹ ᱡᱩᱫᱟᱹ ᱜᱮ ᱛᱟᱦᱮᱱ ᱵᱷᱟᱹᱜᱤᱭᱟ᱾ ᱚᱱᱟᱛᱮ ᱟᱫᱚᱞᱤᱧ ᱢᱮᱱᱟ, ᱛᱮᱦᱮᱧ ᱡᱟᱦᱟᱸ ᱜᱮ ᱟᱵᱚᱨᱤᱱ ᱦᱚᱲ ᱩᱭᱦᱟᱹᱨ ᱥᱮᱴᱮᱨᱚᱜ ᱢᱟ ᱟᱨ ᱟᱵᱚᱛᱮ ᱟᱵᱚᱣᱟᱜ ᱫᱤᱥᱚᱢ ᱵᱚᱱ ᱥᱟᱢᱴᱟᱣ ᱡᱚᱝᱟ᱾ ᱪᱤᱠᱟᱹᱛᱮ ᱨᱟᱭᱮᱢ ᱥᱟᱢᱴᱟᱣ ᱞᱮᱠᱷᱟᱱ, ᱨᱤᱛᱮᱢ ᱥᱟᱢᱴᱟᱣ ᱞᱮᱠᱷᱟᱱ, ᱛᱟᱦᱮᱱ ᱨᱮᱱᱟᱜ ᱡᱚᱛᱚᱣᱟᱜ ᱮᱢ ᱥᱟᱢᱴᱟᱣ ᱞᱮᱠᱷᱟᱱ, ᱟᱹᱭᱫᱟᱹᱨᱮᱢ ᱪᱤᱱᱦᱟᱹᱣ ᱞᱮᱠᱷᱟᱱ, ᱱᱩᱠᱩ ᱫᱚ ᱟᱵᱚ ᱴᱷᱮᱱ ᱠᱷᱚᱱ ᱫᱚ ᱩᱞᱴᱤ ᱛᱮᱫ ᱠᱚ, ᱢᱟᱱᱮ ᱪᱮᱫ ᱞᱤᱧ ᱢᱮᱛᱟᱵᱮᱱᱟ, ᱥᱟᱺᱜᱤᱧᱚᱜᱼᱟ᱾ ᱪᱮᱠᱟᱛᱮ ᱠᱚ ᱢᱮᱱᱟ, ᱡᱟᱦᱟᱸᱭ ᱟᱹᱛᱩ, ᱡᱟᱦᱟᱸᱭ ᱫᱤᱥᱚᱢ ᱡᱟᱦᱟᱸᱭ ᱵᱮᱱᱟᱣ ᱠᱟᱜᱼᱟᱭ, ᱩᱱᱤ ᱮᱴᱟᱜ ᱦᱚᱲ ᱦᱮᱡ ᱠᱟᱛᱮ ᱫᱚ ᱟᱹᱰᱤ ᱡᱳᱨᱮ ᱪᱷᱩᱴᱟᱹᱣ ᱨᱮᱦᱚᱸ ᱜᱮ ᱟᱡ ᱦᱤᱞᱟᱹᱣ ᱞᱟᱹᱜᱤᱫ, ᱢᱮᱱᱠᱷᱟᱱ ᱵᱟᱭ ᱦᱤᱞᱟᱹᱣ ᱫᱟᱲᱮᱭᱟᱭᱟ᱾ ᱟᱫᱚ ᱚᱱᱮ ᱠᱚ ᱢᱮᱱᱟ, ᱡᱟᱦᱟᱸᱭ ᱠᱷᱩᱱᱴᱤ ᱱᱤᱡᱮ ᱜᱮ ᱡᱩᱫᱤ ᱵᱟᱢ ᱴᱷᱤᱠᱟ, ᱮᱱᱠᱷᱟᱱ ᱛᱩᱠᱩᱡ ᱛᱮᱦᱚᱸ ᱠᱚ ᱵᱷᱤᱸᱫᱟᱹᱲ ᱜᱚᱫ ᱠᱟᱜ ᱜᱮᱭᱟ᱾ ᱚᱱᱟᱛᱮ ᱢᱟ ᱛᱮᱦᱮᱧ ᱡᱟᱦᱟᱸ ᱜᱮ ᱱᱟᱦᱟᱜ ᱵᱚᱱ ᱟᱸᱡᱚᱢᱟ, ᱡᱚᱛᱚ ᱦᱚᱲ ᱜᱮ ᱱᱚᱣᱟ ᱠᱟᱛᱷᱟᱧ ᱪᱤᱨᱜᱟᱹᱞ ᱵᱚᱱᱟ, ᱟᱵᱚᱛᱮ ᱟᱵᱚ ᱵᱚ ᱩᱯᱨᱩᱢ ᱢᱟ᱾ ᱜᱩᱨᱩ ᱜᱚᱢᱠᱮ ᱱᱚᱣᱟ ᱠᱟᱛᱷᱟ ᱛᱮᱦᱮᱧ ᱟᱵᱚ ᱥᱟᱢᱴᱟᱣ ᱞᱟᱹᱜᱤᱫ ᱫᱤᱥᱟᱹᱭ ᱮᱢᱟ ᱠᱟᱣᱟᱫ ᱵᱚᱱᱟ᱾ ᱡᱚᱛᱚ ᱦᱚᱲ ᱜᱮ ᱱᱚᱣᱟ ᱥᱟᱢᱴᱟᱣ ᱠᱟᱛᱮ ᱱᱚᱣᱟ ᱡᱟᱹᱛᱤ, ᱱᱚᱣᱟ ᱟᱹᱫᱤᱵᱟᱹᱥᱤ ᱜᱟᱛᱟᱠ ᱪᱮᱫ ᱞᱮᱠᱟ ᱛᱮᱵᱚ ᱥᱟᱢᱴᱟᱣ ᱥᱚᱡᱷᱮᱭᱟ, ᱚᱱᱠᱟ ᱞᱮᱠᱟ ᱡᱩᱫᱤ ᱟᱵᱚ ᱵᱚᱱ ᱩᱭᱦᱟᱹᱨ ᱠᱩᱨᱩᱢᱩᱴᱩᱭᱟ, ᱮᱱᱠᱷᱟᱱ ᱱᱩᱭ ᱡᱟᱦᱟᱸᱭ ᱚᱱᱛᱚᱨᱡᱟᱢᱤ ᱢᱤᱥᱨᱚ ᱞᱮᱠᱟᱱ ᱱᱩᱠᱩ ᱯᱚᱱᱰᱤᱛ ᱠᱚ ᱞᱟᱹᱭᱩᱜ ᱠᱟᱱᱟ, ᱡᱟᱦᱟᱸ ᱪᱮ ᱱᱩᱠᱩ ᱞᱮᱠᱟᱱᱟᱜ ᱦᱚᱲ ᱟᱵᱚ ᱪᱮᱛᱟᱱ ᱨᱮ ᱛᱤᱥ ᱦᱚᱸ ᱵᱟᱠᱚ ᱟᱴᱟᱠ ᱫᱟᱲᱮᱭᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱡᱟᱦᱟᱸ ᱞᱮᱠᱟ ᱵᱤᱱ ᱢᱮᱱ ᱠᱮᱜᱼᱟ, ᱫᱚ ᱟᱵᱚ ᱢᱤᱫᱴᱟᱝ ᱱᱩᱠᱩ ᱠᱷᱚᱱ ᱫᱚ ᱥᱟᱦᱟᱜ ᱜᱮ ᱵᱷᱟᱹᱜᱤᱭᱟ᱾ ᱢᱮᱱᱠᱷᱟᱱ ᱱᱚᱣᱟ ᱛᱮᱜᱮ ᱯᱟᱞᱮ ᱡᱚᱭᱯᱟᱞ ᱥᱤᱝ ᱛᱮᱠᱚ ᱪᱮ ᱟᱢᱵᱮᱫᱠᱚᱨ ᱞᱮᱠᱟᱱ ᱠᱚᱫᱚ ᱫᱚᱲᱤᱛᱥᱛᱟᱱ ᱠᱟᱛᱷᱟ, ᱟᱫᱤᱥᱛᱟᱱ ᱠᱟᱛᱷᱟ ᱠᱚ ᱨᱚᱲ ᱨᱟᱠᱟᱵᱮᱫ ᱛᱟᱦᱮᱸᱫ, ᱱᱚᱣᱟ ᱠᱚ ᱯᱟᱞᱮ ᱠᱚ ᱵᱟᱲᱟᱭ ᱞᱮᱫ ᱜᱮᱭᱟ᱾ ᱟᱹᱰᱤ ᱟᱹᱰᱤ ᱥᱟᱨᱦᱟᱣ ᱡᱟᱦᱳ ᱱᱩᱭ ᱵᱟᱵᱽᱲᱮ ᱢᱤᱫᱴᱟᱝ ᱱᱚᱣᱟ ᱟᱵᱚᱭ ᱚᱯᱚᱢᱟᱱ ᱠᱮᱫ ᱵᱚᱱᱟ ᱟᱨ ᱱᱩᱭᱟᱜ ᱤᱭᱟᱹ ᱤᱫᱤ ᱠᱟᱛᱮ ᱟᱵᱚ ᱵᱷᱤᱛᱤᱨ ᱨᱮ ᱢᱤᱫᱴᱟᱝ ᱪᱮᱸᱜᱷᱟ ᱦᱚᱸ ᱧᱮᱞ ᱧᱟᱢᱚᱜᱼᱟ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱥᱮᱭᱟᱨ ᱛᱟᱠᱤ ᱦᱚᱲ ᱠᱚ ᱵᱟᱲᱟᱭ ᱫᱟᱲᱮᱭᱟᱜ ᱢᱟ ᱫᱚ ᱚᱠᱟ ᱞᱮᱠᱟ ᱟᱵᱚ ᱥᱟᱞᱟᱜ ᱠᱚ ᱵᱮᱣᱦᱟᱨᱮᱜᱼᱟ ᱱᱚᱰᱮᱱᱤᱡ ᱪᱟᱞᱟᱠ ᱵᱟᱵᱟ᱾ ᱢᱩᱪᱟᱹᱫ ᱨᱮ ᱥᱟᱱᱟᱢ ᱠᱚ ᱡᱚᱦᱟᱨ᱾